ᱛᱟᱨ ᱢᱟᱱᱮ ᱚᱸᱰᱮ ᱡᱚᱢᱟ ᱠᱟᱛᱮ ᱟᱢ ᱫᱚ ᱱᱚᱝᱠᱟ ᱟᱢ ᱫᱚ ᱵᱟᱢ ᱡᱚᱢᱟ ᱫᱟᱲᱮᱭᱟᱜ ᱠᱟᱱᱟ᱾ ᱟᱢ ᱫᱚ ᱩᱱᱤᱭᱟᱜ ᱠᱟᱛᱷᱟ ᱦᱚᱸ ᱵᱟᱠᱚ ᱪᱟᱞᱟᱣ ᱦᱚᱪᱚ ᱡᱮᱥᱮ ᱱᱤᱛᱚᱜ ᱵᱤᱱᱟ ᱵᱟᱭ ᱢᱮᱱ ᱠᱮᱫ ᱯᱚᱭᱥᱟᱢ ᱧᱟᱢ ᱠᱮᱫ ᱦᱟᱱᱮ ᱠᱚ ᱣᱟᱴᱟ᱾ ᱠᱚ ᱣᱟᱴᱟ ᱨᱮ᱾ ᱵᱩᱲᱦᱤ ᱦᱟᱲᱟᱢ ᱭᱟ? ᱵᱩᱲᱦᱤ ᱦᱟᱲᱟᱢ᱾ ᱵᱟᱝ, ᱵᱟᱝ, ᱟᱹᱞᱤᱧ ᱫᱚ ᱵᱟᱹᱞᱤᱧ ᱢᱮᱱᱟ ᱚᱱᱟ ᱫᱚ᱾ ᱠᱟᱛᱷᱟᱭ ᱢᱮᱛᱟᱜ ᱠᱟᱱᱟ᱾ ᱟᱪᱪᱷᱟ, ᱯᱚᱭᱥᱟ ᱛᱚ ᱟᱹᱠᱷᱤᱨ ᱛᱚ ᱱᱤᱛ ᱟᱵᱮᱱ ᱢᱤᱫᱴᱮᱱ ᱜᱮᱭᱟ ᱵᱮᱱ ᱥᱮ? ᱵᱟᱲᱟᱭ ᱠᱮᱭᱟ ᱞᱤᱧ ᱢᱚᱬᱮ ᱵᱚᱭᱦᱟ ᱢᱮᱱᱟᱜ ᱠᱚᱣᱟ, ᱢᱮᱱᱠᱷᱟᱱ ᱫᱚ ᱚᱠᱚᱭ ᱪᱚ ᱦᱩᱰᱤᱧ ᱪᱚᱝ ᱛᱟᱞᱟᱭᱤᱡ ᱪᱚᱝ ᱢᱟᱨᱮ ᱪᱚᱝ ᱰᱷᱮᱨ ᱠᱤᱱ ᱮᱢᱟᱭ ᱠᱟᱱᱟ, ᱵᱟᱵᱟ ᱴᱷᱮᱱ ᱦᱮᱱᱟᱜ ᱠᱟᱱᱟ, ᱩᱛᱩ ᱠᱚ ᱛᱮ ᱩᱱᱤ ᱥᱮᱫ ᱜᱮ ᱡᱚᱢ ᱮᱫᱟ᱾ ᱦᱮᱸ ᱥᱮ ᱵᱟᱝ? ᱡᱟᱹᱨᱩᱲ ᱯᱚᱭᱥᱟ ᱛᱚ ᱩᱱᱤ ᱛᱮ ᱢᱟᱨᱟᱣ ᱮᱫᱟ᱾ ᱥᱟᱠ ᱛᱚ ᱚᱱᱟ ᱛᱟᱦᱮᱸ ᱠᱚᱜᱼᱟ᱾ ᱞᱮᱠᱤᱱ ᱱᱚᱣᱟ ᱛᱚ ᱢᱤᱫ ᱧᱮᱞ ᱫᱟ ᱯᱮ ᱟᱯᱮ ᱫᱚ ᱢᱤᱫ ᱥᱩᱞᱩᱠ ᱜᱟᱱᱰᱟ ᱜᱮ᱾ ᱜᱚᱜᱚ ᱟᱨ ᱵᱟᱵᱟ ᱟᱨ ᱵᱟᱥ ᱵᱟᱨᱭᱟ ᱦᱚᱯᱚᱱ ᱠᱤᱱ᱾ ᱜᱚᱴᱟ ᱜᱩᱴᱤ᱾ ᱰᱟᱭᱨᱮᱠᱴ ᱱᱚᱣᱟ ᱨᱮ ᱧᱮᱞᱚᱜ ᱠᱟᱱᱟ ᱠᱤ ᱱᱩᱭ ᱵᱟᱹᱵᱩ ᱜᱮ ᱱᱩᱭ ᱫᱚ ᱢᱟᱱᱟ ᱦᱩᱭᱩᱜ ᱛᱟᱭᱟ᱾ ᱢᱟᱱᱟ ᱫᱚ ᱵᱟᱝ ᱢᱟᱱᱟ ᱨᱮ 500 ᱟᱪᱪᱷᱟ, ᱟᱵᱮᱱ ᱡᱟᱦᱟᱸ, ᱡᱮᱭᱥᱮ ᱟᱵᱮᱱ ᱡᱟᱦᱟᱱᱟᱜ ᱟᱨ ᱵᱤᱡᱽᱱᱮᱥ ᱵᱮᱱ ᱢᱮᱱ ᱮᱫᱟ, ᱵᱤᱪ ᱨᱮ ᱟᱨᱚ ᱚᱲᱟᱜ ᱫᱩᱣᱟᱹᱨ ᱠᱟᱨᱚᱱ ᱫᱚᱠᱟᱱ ᱫᱟᱹᱣᱲᱤ ᱯᱟᱪᱮ ᱢᱮᱱᱮᱫ ᱫᱚᱠᱟᱱ ᱫᱟᱹᱣᱲᱤ ᱠᱚ ᱯᱟᱞᱤᱧ ᱮᱢᱟ᱾ ᱦᱮᱸ, ᱢᱤᱫᱴᱮᱡ ᱠᱟᱛᱷᱟ ᱨᱮᱱᱟᱜ᱾ ᱛᱚ ᱢᱮᱛᱟᱭ ᱢᱮ, "ᱫᱮᱱ ᱵᱟ ᱱᱤᱱᱟᱹᱜ ᱴᱟᱠᱟ ᱫᱮ᱾" ᱵᱟᱭ ᱮᱢᱟ ᱢᱩᱴ ᱯᱮ, ᱟᱞᱮ ᱴᱷᱮᱱ ᱞᱟᱹᱭ ᱢᱮ᱾ ᱦᱮᱸ, ᱵᱟᱥ᱾ ᱦᱮᱸ? ᱵᱟᱭ ᱮᱢᱟᱧ ᱠᱟᱱᱟ᱾ ᱦᱮᱸ, ᱥᱮ? ᱵᱚᱦᱩᱛ ᱮᱥᱟ ᱚᱯᱥᱚᱱ ᱦᱮᱱᱟᱜᱼᱟ᱾ ᱦᱮᱸ, ᱵᱚᱦᱩᱛ ᱮᱥᱟ ᱦᱮᱱᱟᱜᱼᱟ᱾ ᱞᱮᱠᱤᱱ ᱢᱤᱫ ᱫᱷᱟᱣ ᱛᱮ ᱥᱟᱱᱟᱢ ᱫᱚ ᱚᱱᱟ ᱫᱚ ᱟᱞᱚᱢ ᱨᱚᱲᱟ᱾ ᱟᱢ ᱨᱟᱜᱟ ᱪᱟᱦᱮ ᱨᱩᱥᱮ᱾ ᱦᱮᱸ, ᱢᱟ ᱢᱮᱱ ᱵᱮᱱ᱾ ᱪᱮᱫ? ᱟᱢ ᱠᱟᱹᱢᱤ ᱩᱫᱩᱜ ᱤᱫᱤ ᱢᱮ, ᱡᱮᱥᱮ ᱱᱩᱭ ᱢᱮᱱ ᱠᱮᱫ, ᱱᱩᱭ ᱛᱚ ᱵᱟᱭ ᱢᱮᱱ ᱫᱟ ᱥᱮ ᱠᱤ ᱤᱧ ᱫᱚ ᱠᱟᱹᱢᱤᱭᱟᱢ ᱠᱷᱟᱱ ᱤᱧ ᱫᱚ ᱵᱟᱹᱧ ᱮᱢᱟᱢᱟ᱾ ᱦᱮᱸ᱾ ᱱᱩᱭ ᱫᱚ ᱢᱮᱱ ᱫᱟ, "ᱫᱟᱱᱟ ᱫᱟᱱᱤᱧ ᱮᱢᱟᱢᱟ ᱱᱟ᱾ ᱦᱮᱸ, ᱦᱮᱸ, ᱟᱢ ᱠᱷᱟᱹᱞᱤ ᱠᱟᱢ ᱪᱟᱹᱞᱩᱭ ᱢᱮ ᱥᱮ, ᱫᱟᱱᱟ ᱫᱟᱱᱤᱧ ᱮᱢᱟᱢᱟ᱾" ᱛᱚ ᱡᱚ ᱵᱟᱪᱮᱜᱟ ᱯᱚᱭᱥᱟ ᱛᱚ ᱟᱢᱟᱜ ᱠᱟᱱ ᱜᱮ᱾ ᱟᱢ ᱫᱚ ᱚᱠᱟ ᱴᱷᱮᱡ ᱫᱤᱠᱠᱟᱛ ᱮᱢ ᱵᱩᱡᱟ? ᱱᱚᱣᱟ ᱞᱤᱧ ᱢᱮᱱ ᱫᱟ ᱟᱹᱞᱤᱧ᱾ ᱵᱟᱝ, ᱞᱮᱠᱤᱱ ᱮ ᱥᱳᱱᱟᱨᱟᱢ, ᱚᱱᱟ ᱦᱚᱸ ᱴᱷᱤᱠ ᱫᱚ ᱴᱷᱤᱠ ᱠᱟᱛᱷᱟᱢ ᱨᱚᱲ ᱠᱮᱫ ᱛᱟᱞᱟᱝᱟ ᱡᱮ, ᱞᱮᱠᱤᱱ ᱵᱟᱛ ᱦᱩᱭᱩᱜ ᱠᱟᱱᱟ ᱠᱤ ᱠᱟᱹᱢᱤ ᱩᱫᱩᱜ, ᱟᱢ ᱛᱚ ᱞᱟᱹᱭ ᱠᱮᱫᱟ ᱠᱤ ᱠᱟᱹᱢᱤ ᱩᱫᱩᱜ ᱢᱮ, ᱚᱱᱠᱟ ᱯᱚᱭᱥᱟᱧ ᱮᱢᱟᱢᱟ, ᱚᱱᱟ ᱦᱚᱸ ᱴᱷᱤᱠ ᱫᱚ ᱴᱷᱤᱠ ᱠᱟᱛᱷᱟ ᱠᱟᱱ ᱜᱮᱭᱟ᱾ ᱞᱮᱠᱤᱱ ᱵᱟᱛ ᱦᱩᱭᱩᱜ ᱠᱟᱱᱟ, ᱟᱜᱟᱨ ᱱᱩᱭ ᱯᱟᱦᱞᱮ ᱯᱚᱭᱥᱟ ᱱᱩᱭ ᱵᱟᱭ ᱮᱢᱟᱭᱟ ᱛᱷᱚᱲᱟ ᱥᱟ ᱦᱚᱸ, ᱛᱚᱵᱮ ᱠᱟᱹᱢᱤ ᱫᱚ ᱵᱟᱭ ᱩᱫᱩᱜ ᱫᱟᱲᱮᱭᱟᱜᱼᱟ᱾ ᱟᱭᱥᱟ ᱱᱮᱛᱟᱨ ᱠᱮ ᱰᱮᱴ ᱨᱮ ᱟᱭᱥᱟ ᱵᱟᱛ ᱛᱷᱚᱲᱤ ᱠᱟᱱᱟ ᱠᱤ ᱡᱟᱦᱟᱸᱭ ᱦᱚᱲ ᱜᱮ ᱡᱟᱦᱟᱸᱭ ᱡᱮᱭᱥᱮ ᱢᱟᱱ ᱠᱮ ᱪᱚᱞᱚ ᱤᱴᱟᱢ ᱟᱹᱜᱩ ᱦᱚᱪᱚᱭᱟ, ᱟᱢᱟᱜ ᱢᱩᱸ ᱧᱮᱞ ᱛᱮᱫᱚ ᱵᱟᱭ ᱟᱹᱜᱩᱣᱟᱢᱟ᱾ ᱯᱟᱦᱞᱮ ᱩᱱᱤ ᱮᱰᱵᱷᱟᱱᱥ ᱮ ᱮᱢᱟᱭᱟ᱾ ᱟᱫᱚ ᱜᱮᱨᱮᱱᱴᱟᱨ ᱦᱮᱱᱟᱭᱟ᱾ ᱦᱚᱸ, ᱦᱚᱸ, ᱜᱮᱨᱮᱱᱴᱟᱨ ᱦᱮᱱᱟᱭᱟ᱾ ᱚᱱᱟ ᱜᱮ ᱠᱟᱛᱷᱟᱧ ᱢᱮᱱᱫᱟ ᱤᱧ ᱫᱚ᱾ ᱟᱨ ᱵᱟᱝᱠᱷᱟᱱ ᱡᱮ ᱠᱟᱹᱢᱤ ᱢᱮᱱᱟᱜᱼᱟ, ᱟᱪᱪᱷᱟ, ᱱᱩᱱᱟᱹᱜ ᱫᱤᱱ ᱫᱩᱲᱩᱵ ᱫᱩᱲᱩᱵ ᱪᱮᱫ ᱱᱚᱝᱠᱟ ᱜᱮᱠᱚ ᱜᱟᱞᱢᱟᱨᱟᱜ ᱠᱟᱱᱟ? ᱱᱩᱭ ᱫᱚ ᱢᱟᱱᱮ ᱵᱟᱫ ᱱᱩᱭ ᱫᱚ ᱵᱷᱮᱞᱩ ᱜᱮ ᱵᱟᱢ ᱞᱟᱜᱟᱣᱟ᱾ ᱵᱟᱝ, ᱚᱱᱟ ᱠᱟᱛᱷᱟᱧ ᱢᱮᱱᱫᱟ ᱤᱧ ᱫᱚ᱾ ᱚᱱᱟᱛᱮ ᱢᱮᱱᱮᱫ ᱜᱮᱭᱟᱭ ᱠᱤ ᱠᱟᱹᱢᱤ ᱩᱫᱩᱜ ᱢᱮ, ᱤᱧ ᱱᱚᱛᱮ ᱯᱚᱭᱥᱟᱧ ᱵᱤᱞ ᱯᱮᱢᱮᱱᱴ ᱤᱧ ᱮᱢᱟᱭ ᱜᱮᱭᱟ᱾ ᱱᱩᱭ ᱪᱟᱞᱟᱜ ᱥᱮ ᱡᱟᱦᱟᱸ ᱨᱮ, ᱠᱷᱟᱹᱞᱤ ᱢᱮᱱᱟ ᱥᱮ ᱱᱚᱰᱮ ᱮᱴᱟᱜ ᱱᱚᱰᱮ ᱧᱩ ᱨᱮᱭᱟᱜ ᱠᱟᱛᱷᱟ᱾ ᱛᱚ ᱱᱩᱭ ᱜᱮ ᱞᱟᱦᱟᱭ᱾ ᱟᱨᱮ ᱱᱩᱭ ᱡᱟᱦᱟᱸ ᱨᱮ ᱪᱟᱞᱟᱜ ᱱᱩᱭ ᱫᱚ ᱵᱷᱟᱨ ᱫᱚ ᱵᱟᱹᱱᱩᱜ ᱛᱟᱭᱟ, ᱱᱩᱭ ᱠᱷᱟᱹᱞᱤ ᱢᱚᱪᱟ ᱨᱟᱲᱟ᱾ ᱤᱧ ᱫᱚ ᱱᱚᱣᱟ ᱡᱤᱱᱤᱥ ᱢᱚᱪᱟ ᱨᱟᱲᱟ ᱜᱮ ᱛᱚ᱾ ᱫᱮᱞᱟ ᱦᱟᱸᱰᱮ ᱮᱢ ᱢᱮ ᱯᱚᱭᱥᱟ᱾ ᱢᱚᱱᱮ ᱨᱮ ᱦᱮᱱᱟᱜ ᱛᱟᱢᱟ ᱡᱩᱫᱤ ᱪᱟᱨ ᱪᱟᱠᱟ ᱦᱟᱛᱟᱣ ᱨᱮᱭᱟᱜ, ᱢᱮᱱᱠᱷᱟᱱ ᱚᱱᱟ ᱦᱚᱸ ᱨᱚᱲ ᱢᱮ᱾ ᱢᱤᱫᱴᱮᱱ ᱵᱟᱛ ᱠᱮ ᱞᱤᱭᱮ᱾ ᱫᱩ ᱪᱟᱠᱟ, ᱫᱚᱠᱟᱱ, ᱵᱚᱦᱩᱛ ᱠᱩᱪ᱾ ᱚᱱᱟ ᱢᱟᱛᱚ ᱥᱟᱱᱟᱢ ᱚᱯᱥᱚᱱ ᱧᱟᱢ᱾ ᱡᱮᱴᱟ ᱢᱚᱱ ᱨᱮ ᱦᱮᱱᱟᱜ᱾ ᱡᱟᱦᱟᱸ ᱴᱷᱮᱱ ᱢᱤᱫ ᱪᱟᱠᱟ ᱵᱟᱝ ᱛᱟᱦᱮᱱ ᱠᱟᱱᱟ, ᱩᱱᱠᱩ ᱥᱟᱢᱟᱱ ᱠᱚ ᱧᱩᱨ ᱟᱠᱚ ᱠᱟᱱᱟ᱾ ᱦᱮᱸ, ᱧᱩᱨ ᱟᱢᱟᱭ ᱱᱟᱦᱟᱜ᱾ ᱟᱢ ᱴᱷᱮᱱ ᱯᱚᱭᱥᱟ ᱵᱟᱹᱱᱩᱜᱼᱟ, ᱧᱩᱨ ᱟᱢᱟᱭ᱾ ᱪᱟᱞᱟᱜ ᱢᱮ ᱯᱮᱴᱨᱳᱞ᱾ ᱧᱩᱨ ᱟᱢᱟᱭ, ᱫᱩᱥᱨᱟ ᱯᱷᱳᱱ ᱢᱮᱥᱮ᱾ ᱜᱟᱯᱟ ᱜᱮ ᱜᱟᱯᱟ 50,000 ᱢᱟᱞ ᱤᱧ ᱤᱫᱤ᱾ ᱦᱮᱸ, ᱫᱤᱭᱟ ᱠᱟᱛᱮ ᱧᱮᱞ ᱠᱮᱫᱮ ᱛᱷᱤᱨ ᱞᱮᱱᱛᱮ ᱩᱫᱩᱜ ᱮᱭᱟ᱾ ᱱᱮᱛᱟᱨ ᱫᱚ ᱪᱟᱞᱟᱜ ᱠᱟᱱᱟ 9 ᱱᱟᱜᱟᱫ 13 ᱩᱫᱷᱟᱨ, ᱟᱹᱣᱨᱤ ᱯᱚᱭᱥᱟ᱾ ᱟᱢ ᱠᱟᱹᱢᱤ ᱦᱚᱪᱚ ᱠᱚ ᱞᱮᱠᱤᱱ ᱦᱟᱨ ᱦᱚᱲ ᱫᱚ ᱚᱱᱠᱟ ᱵᱟᱹᱱᱩᱜ ᱠᱚᱣᱟ᱾ ᱟᱪᱪᱷᱟ, ᱟᱢ ᱢᱮᱱ ᱜᱮᱢ ᱢᱮᱱ ᱫᱟ, ᱱᱚᱰᱮ ᱢᱮᱱ ᱞᱮᱠᱷᱟᱱ ᱛᱷᱚᱲᱤ ᱦᱩᱭᱩᱜᱼᱟ᱾ ᱟᱢ ᱵᱷᱟᱞᱟ ᱨᱚᱲ ᱢᱮ, ᱜᱟᱯᱟ 50,000 ᱨᱮᱭᱟᱜ ᱨᱟᱰ ᱥᱤᱢᱮᱱᱴ ᱡᱩᱫᱤ ᱤᱧ ᱩᱫᱷᱟᱨ ᱵᱟᱹᱧ ᱧᱩᱨ ᱠᱮᱫᱟ ᱢᱮᱱᱠᱷᱟᱱ? ᱩᱫᱷᱟᱨ ᱟᱨ ᱠᱚ ᱱᱚᱰᱮ ᱧᱩᱨ ᱠᱟᱛᱮ ᱢᱮᱛᱟᱢᱟ ᱱᱤᱛ ᱪᱮ ᱯᱚᱭᱥᱟ, ᱩᱱ ᱨᱮ ᱠᱟᱢ ᱢᱮ᱾ ᱵᱟᱝ, ᱚᱱᱟ ᱵᱟᱫ ᱛᱮ ᱵᱟᱭ ᱢᱟᱱᱟᱜᱼᱟ᱾ ᱢᱤᱫ ᱥᱚᱯᱛᱟᱦ ᱵᱟᱫ ᱨᱮ ᱯᱟᱨᱴᱤ ᱠᱚ ᱟᱱᱫᱟᱨ ᱨᱮ ᱵᱟᱹᱱᱩᱜ ᱢᱮᱭᱟ᱾ 1 ᱞᱟᱠᱷ ᱨᱮ, 1 ᱞᱟᱠᱷ ᱨᱮ ᱧᱩᱨ᱾ ᱦᱮᱸ, ᱨᱟᱲᱣᱟ ᱧᱩᱨ᱾ ᱤᱧ ᱛᱷᱚᱲᱤ ᱯᱟᱹᱛᱭᱟᱹᱣ ᱚᱱᱟ ᱦᱟᱭᱮ ᱵᱟᱹᱱᱩᱧ ᱠᱷᱟᱱ᱾ ᱟᱢ ᱢᱮᱱᱫᱟ ᱵᱟᱠᱚ ᱧᱮᱞᱟ, 5000 ᱨᱮ ᱰᱤᱢᱟᱱᱰ ᱫᱚᱦᱚᱭ ᱢᱮ ᱵᱷᱟᱞᱟ, ᱜᱟᱯᱟ ᱧᱩᱨ ᱠᱟᱛᱮᱧ ᱫᱮᱠᱷᱟᱣᱟ᱾ ᱟᱨᱮ ᱵᱟᱯ ᱨᱮ ᱮᱸᱜᱟᱛᱮ᱾ ᱟᱢ 5000 ᱨᱮ ᱰᱤᱢᱟᱱᱰ ᱢᱮᱥᱮ, ᱜᱟᱯᱟ 50,000 ᱨᱮ ᱵᱟᱹᱞᱤᱧ ᱟᱹᱜᱩᱭᱮᱫᱟ ᱥᱮ ᱵᱟᱝ? 50,000 ᱨᱮ ᱰᱤᱢᱟᱱᱰ ᱫᱚ ᱪᱮᱫ ᱤᱧ ᱛᱟᱨᱟ ᱧᱮᱞ ᱟᱠᱟᱫ ᱛᱟᱢᱟ? ᱧᱮᱞ ᱢᱮ ᱥᱮ᱾ ᱵᱩᱡᱽ ᱠᱟᱫᱮ ᱠᱟᱱ ᱫᱚ ᱮᱸᱜᱟᱛᱮ᱾ ᱦᱮᱸ᱾ ᱟᱪᱪᱷᱟ, ᱟᱯᱮ ᱵᱤᱪ ᱨᱮ ᱫᱟᱜ ᱢᱮᱱᱟᱜᱼᱟ᱾ ᱡᱟᱵ ᱤᱧ ᱫᱚᱠᱟᱱᱤᱧ ᱪᱟᱞᱟᱣ ᱞᱮᱱᱟ, ᱤᱱᱟᱹ ᱦᱤᱞᱳᱜ ᱱᱩᱭ ᱦᱮᱪᱮ ᱯᱮᱪᱮ ᱨᱚᱲ ᱵᱟᱭ ᱫᱟᱲᱮᱭᱟᱜ᱾ ᱟᱪᱪᱷᱟ, ᱫᱷᱤᱨᱮ ᱵᱷᱟᱭ, ᱟᱵᱮᱱᱟᱜ ᱵᱤᱪ ᱨᱮ ᱫᱟᱜ ᱟᱞᱚᱵᱮᱱ ᱨᱚᱲᱟ᱾ ᱦᱮᱸ, ᱛᱚᱵᱮ? ᱵᱟᱛ ᱞᱮᱠᱷᱟᱱ ᱛᱷᱚᱲᱤ ᱦᱩᱭᱩᱜᱼᱟ ᱞᱟᱲᱟᱭ᱾ ᱡᱟᱦᱟᱸᱴᱟᱜ ᱡᱤᱱᱤᱥ ᱟᱪᱪᱷᱟ ᱠᱟᱱᱟ, ᱚᱱᱟ ᱡᱤᱱᱤᱥ ᱨᱚᱲ ᱢᱮ᱾ ᱟᱪᱪᱷᱟ, ᱛᱟᱛᱠᱟᱞ ᱠᱷᱟᱱ ᱵᱟᱹᱱᱩᱜᱼᱟ ᱯᱚᱭᱥᱟ, ᱚᱱᱟ ᱢᱮ ᱮᱵᱟᱨ ᱮᱠᱵᱟᱨᱮ ᱫᱮᱱ 20-40᱾ ᱦᱮᱸ, ᱦᱮᱸ, ᱵᱟᱥ, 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 ᱵᱟᱥ᱾ ᱦᱮᱸ, ᱚᱱᱟ ᱥᱟᱦᱤ ᱵᱟᱛ ᱦᱩᱭᱱᱟ ᱱᱤᱛᱚᱜ᱾ ᱦᱮᱸ, ᱱᱤᱛᱚᱜ ᱞᱟᱭᱤᱱ ᱨᱮ ᱦᱮᱡ ᱟᱠᱟᱱᱟ᱾ ᱮ ᱢᱟᱹᱡᱷᱤ ᱦᱟᱲᱟᱢ, ᱢᱤᱫ ᱠᱟᱹᱴᱤᱡ ᱱᱟᱥᱮᱱᱟᱜ ᱤᱧ ᱢᱮᱱ ᱦᱚᱪᱚᱭᱮᱫᱟ᱾ ᱢᱟᱱᱮ, ᱱᱩᱠᱤᱱ ᱛᱚ ᱠᱟᱛᱷᱟ ᱛᱚ ᱵᱟᱝ ᱡᱩᱲᱤᱜ ᱠᱟᱱᱟ᱾ ᱟᱨ ᱥᱟᱹᱨᱤᱜᱮ ᱟᱫᱚ ᱠᱚ ᱢᱮᱱ ᱠᱟᱫᱟ, ᱵᱟᱵᱟ ᱴᱷᱮᱱ ᱦᱚᱸ ᱯᱚᱭᱥᱟ ᱛᱟᱦᱮᱱᱟ ᱥᱮ, ᱛᱚ ᱜᱤᱫᱽᱨᱟᱹ ᱦᱚᱸᱠᱚ ᱢᱮᱱᱟ, "ᱵᱟᱲᱟ, ᱤᱧ ᱦᱚᱸ ᱛᱷᱚᱲᱟ ᱛᱷᱚᱲᱤ ᱮᱢᱟ ᱦᱟᱹᱧ ᱜᱮ᱾" ᱜᱤᱫᱟᱹᱨ ᱴᱷᱮᱱ ᱯᱚᱭᱥᱟ ᱛᱟᱦᱮᱱ ᱠᱷᱟᱱ ᱦᱟᱲᱟᱢ ᱵᱩᱲᱦᱤ ᱦᱚᱸᱠᱚ ᱢᱮᱱᱟ, "ᱵᱟᱝ, ᱤᱧ ᱦᱚᱸ ᱡᱤᱣᱤ ᱛᱟᱦᱮᱱ ᱵᱷᱳᱨ ᱡᱟᱜᱮ ᱛᱷᱚᱲᱟ ᱜᱟᱱ, ᱛᱷᱚᱲᱟ ᱵᱚᱦᱩᱛ ᱛᱚ ᱪᱟᱦᱤᱭᱮ᱾" ᱵᱟᱱᱟᱨ ᱜᱮ ᱟᱸᱥ ᱫᱚ ᱞᱟᱜᱟᱜᱼᱟ᱾ ᱟᱸᱥ ᱫᱚ ᱞᱟᱜᱟᱜ ᱠᱟᱱᱟ᱾ ᱴᱷᱤᱠ ᱦᱮ, ᱱᱤᱱᱟᱹᱜ ᱜᱟᱱ ᱛᱮᱫᱚ ᱚᱲᱟᱜ ᱞᱟᱝ ᱵᱮᱱᱟᱣᱟ᱾ ᱛᱚ ᱱᱤᱱᱟᱹᱜ ᱜᱟᱱ ᱦᱚᱸ ᱠᱚᱢ ᱥᱮ ᱠᱚᱢ ᱮᱢ ᱦᱟᱛᱟᱲ ᱢᱮ, ᱯᱟᱥᱮᱡ ᱚᱱᱠᱟ ᱠᱟᱛᱮ ᱦᱚᱸᱵᱚᱱ ᱫᱟᱲᱮ᱾ ᱫᱟᱲᱮ᱾ ᱢᱟᱱᱮ ᱟᱥᱟ ᱞᱮᱠᱟ ᱩᱱᱤ ᱦᱚᱸ ᱮᱢᱟᱭ ᱫᱚᱨᱠᱟᱨ, ᱱᱟᱹᱭ ᱦᱚᱸ ᱵᱟᱧᱪᱟᱣ᱾ ᱡᱮᱭᱥᱮ ᱵᱚᱱ ᱢᱮᱱᱫᱟ ᱦᱟᱲᱟᱢ ᱵᱩᱲᱦᱤ ᱠᱚ ᱛᱟᱦᱮᱱ ᱠᱟᱱᱟ, ᱱᱮ ᱭᱟ 2-3 ᱞᱟᱠᱷ ᱟᱭᱳ ᱵᱟᱵᱟ ᱠᱤᱱ ᱫᱚᱦᱚ ᱦᱟᱛᱟᱲᱟ, ᱡᱚᱢ ᱧᱩ ᱢᱚᱛᱚ ᱢᱮᱱᱛᱮ ᱠᱚᱢ ᱵᱮᱥᱤ᱾ ᱮᱱᱦᱚᱸ ᱟᱹᱠᱤᱱᱟᱜ ᱛᱷᱟᱹᱭᱞᱟᱹ ᱨᱮᱠᱤᱱ ᱫᱚ᱾ ᱥᱮ ᱞᱮᱠᱟ ᱠᱚᱲᱟ ᱜᱤᱫᱟᱹᱨ ᱦᱚᱸ ᱡᱩᱫᱤ ᱡᱮ ᱜᱮ ᱩᱱᱤ ᱦᱚᱸ ᱛᱷᱚᱲᱟ ᱵᱚᱦᱩᱛ ᱱᱮ, ᱚᱱᱟᱛᱮ ᱟᱢ ᱡᱮ ᱜᱮ ᱚᱲᱟᱜ ᱫᱚ ᱵᱟᱱᱟᱜ ᱜᱮ, ᱤᱱᱠᱟᱹ ᱚᱱᱟ ᱦᱤᱥᱟᱹᱵ ᱠᱟᱛᱮ ᱜᱮ ᱚᱲᱟᱜ ᱨᱮᱭᱟᱜ ᱫᱚ ᱴᱳᱴᱟᱞ ᱛᱟᱦᱮᱱ ᱠᱟᱱᱟ᱾ ᱢᱟᱱᱮ ᱱᱩᱭ ᱦᱚᱸ ᱚᱠᱚᱭ ᱱᱩᱭ ᱦᱚᱸ ᱠᱚᱢ ᱥᱮ ᱠᱚᱢ ᱟᱭᱟᱝ ᱥᱟᱱᱛᱤ ᱞᱟᱹᱜᱤᱫ᱾ ᱛᱚ ᱱᱚᱣᱟ ᱟᱫᱚ ᱟᱜᱟᱨᱮ ᱢᱮᱱᱟ ᱛᱚᱵᱮ ᱛᱚ ᱟᱵᱚ ᱵᱚᱱ ᱢᱮᱱ ᱦᱚᱪᱚᱭᱮᱫᱟ᱾ ᱩᱱᱠᱤᱱ ᱫᱚ ᱵᱟᱝ, ᱟᱵᱚ ᱫᱩᱞᱟᱹᱲ ᱵᱚᱱ ᱢᱮᱱ ᱦᱚᱪᱚᱭᱮᱫᱟ᱾ ᱟᱵᱚ ᱵᱚᱱ ᱢᱮᱱ᱾ ᱵᱟᱝ, ᱡᱮᱭᱥᱮ ᱟᱹᱠᱤᱱᱟᱜ ᱠᱟᱛᱷᱟ ᱨᱮᱜᱮ ᱱᱚᱣᱟ ᱫᱚ ᱠᱟᱛᱷᱟ ᱫᱚ ᱩᱞᱴᱟᱹ ᱦᱩᱭᱩᱜᱼᱟ᱾ ᱵᱟᱝ, ᱟᱵᱚ ᱱᱚᱣᱟ ᱫᱚᱵᱚᱱ ᱢᱮᱱᱟ᱾ ᱩᱞᱴᱟᱹᱣᱟ, ᱩᱱᱠᱤᱱ ᱫᱚ ᱵᱟᱝ ᱠᱤᱱ ᱩᱞᱴᱟᱹᱣᱟ᱾ ᱵᱟᱝᱵᱮ ᱤᱭᱟᱹ ᱛᱟᱨᱠ ᱫᱟᱲᱮᱭᱟᱜ ᱠᱟᱱᱟ᱾ ᱚᱱᱟ ᱠᱟᱛᱷᱟ ᱜᱮᱵᱚᱱ ᱩᱞᱴᱟᱹᱣ ᱮᱫᱟ᱾ ᱡᱮᱭᱥᱮ ᱦᱚᱯᱚᱱᱮ ᱢᱮᱱᱮᱫ ᱛᱟᱦᱮᱱᱟ, "ᱵᱟᱵᱟ ᱤᱧ ᱢᱮᱱᱟᱭ ᱢᱮᱱᱠᱷᱟᱱ ᱫᱚ 4-5 ᱞᱟᱠᱷ ᱤᱧ ᱫᱚᱦᱚ ᱥᱟᱠᱟᱣᱟ᱾" ᱛᱚ ᱱᱤᱛᱚᱜ ᱫᱚ ᱚᱱᱟᱜᱮ ᱱᱤᱛᱚᱜ ᱫᱚ ᱱᱟᱹᱭᱮ ᱮᱢᱟᱭᱟ᱾ ᱵᱟᱹᱠᱤ ᱡᱮ ᱥᱟᱨᱮᱡᱚᱜ ᱠᱟᱱᱟ᱾ ᱦᱮᱸ, ᱦᱮᱸ, ᱵᱟᱥ, ᱵᱟᱥ᱾ ᱚᱱᱟᱜᱮ ᱡᱮᱭᱥᱮ ᱱᱚᱣᱟ ᱚᱲᱟᱜ ᱫᱩᱣᱟᱹᱨ ᱦᱚᱸ ᱵᱟᱱᱟᱜ ᱛᱮ ᱟᱨ ᱩᱞᱴᱟ ᱦᱩᱭᱱᱟ᱾ ᱩᱞᱴᱟ ᱪᱟᱞᱟᱜ᱾ ᱦᱮᱸ, ᱛᱚ ᱟᱢ ᱚᱱᱟ 4-5 ᱞᱟᱠᱷ ᱫᱚᱦᱚ ᱦᱟᱛᱟᱲ ᱢᱮ᱾ ᱫᱚᱦᱚ ᱦᱟᱛᱟᱲ ᱢᱮ᱾ ᱵᱤᱥᱣᱟᱥ ᱱᱤᱭᱟᱹ ᱜᱮ ᱛᱚ᱾ ᱟᱪᱪᱷᱟ, ᱟᱪᱪᱷᱟ, ᱚᱲᱟᱜ ᱢᱟᱛᱚ ᱱᱟᱦᱟᱜ ᱵᱟᱱᱟᱜ᱾ ᱮ ᱫᱟ, ᱤᱱᱟᱹ ᱜᱮ ᱛᱚ ᱠᱟᱛᱷᱟ᱾ ᱮ ᱫᱟ, ᱱᱚᱣᱟ ᱜᱮ ᱢᱤᱫ ᱠᱟᱹᱴᱤᱡ ᱟᱵᱚ ᱛᱷᱚᱲᱟ ᱦᱟᱱᱛᱮ ᱱᱟᱛᱮ ᱠᱟᱛᱮ ᱵᱟᱭ, ᱩᱱᱤ ᱦᱚᱸ ᱪᱤᱞᱤ ᱠᱩᱴᱩᱭ ᱛᱟᱦᱮᱱᱟ᱾ ᱩᱱᱤ ᱦᱚᱸ ᱠᱩᱴᱩ ᱱᱟᱥᱮᱱᱟᱜ ᱫᱚ ᱟᱢ ᱫᱚ ᱥᱟᱦᱮᱸᱫ ᱞᱟᱜᱟ ᱫᱚ ᱮᱢᱟᱭ ᱥᱮ᱾ ᱴᱷᱤᱠ ᱜᱮᱭᱟ, ᱦᱮᱸ, ᱢᱮᱱᱟ ᱤᱧᱟᱝ ᱛᱷᱟᱹᱭᱞᱟᱹ ᱨᱮᱫᱚ ᱮᱠᱩ ᱜᱮ ᱵᱟᱝ, ᱤᱧ ᱵᱟᱵᱟ ᱫᱚ᱾ ᱟᱨ ᱠᱷᱟᱱᱮ ᱢᱮᱱᱟ, ᱵᱟᱝ, ᱵᱟᱝ, ᱵᱟᱝ᱾ ᱩᱱᱤ ᱞᱟᱹᱜᱤᱫ ᱠᱚ ᱛᱟᱹᱨᱤᱯ ᱮᱫᱟ, ᱤᱧ ᱞᱟᱹᱜᱤᱫ ᱫᱚ ᱮᱠᱫᱚᱢ ᱵᱮᱠᱟᱨ᱾ ᱟᱪᱪᱷᱟ, ᱱᱩᱭ ᱫᱚ ᱵᱟᱭ ᱠᱟᱹᱢᱤᱭᱮᱫᱟ, ᱩᱱᱤ ᱫᱚᱵᱚᱱ ᱵᱟᱲᱟᱭᱮᱫᱟ 12 ᱢᱟᱹᱦᱱᱟᱹᱭ ᱠᱟᱹᱢᱤᱭᱮᱫᱟ᱾ ᱦᱮᱸ, ᱦᱮᱸ, ᱦᱮᱸ᱾ ᱟᱫᱚ ᱠᱟᱛᱱᱚ ᱠᱟᱹᱢᱤ ᱦᱚᱲ ᱦᱚᱸ ᱢᱮᱱᱟ ᱠᱤ ᱟᱫᱚ ᱱᱚᱣᱟ ᱯᱚᱭᱥᱟ ᱠᱟᱹᱢᱤ ᱦᱚᱲ ᱴᱷᱮᱱ ᱫᱚ ᱯᱚᱭᱥᱟ ᱛᱤᱱ ᱨᱮ ᱵᱟᱝ ᱛᱟᱦᱮᱱ ᱠᱟᱱᱟ? ᱵᱟᱝ, ᱵᱟᱝ, ᱥᱟᱹᱨᱤ ᱡᱟᱦᱟᱸᱭ ᱵᱟᱝ ᱦᱟᱡᱨᱤ ᱠᱟᱹᱢᱤᱭᱮᱫᱟᱭ, ᱡᱤᱞᱚᱝ ᱡᱤᱞᱚᱝ ᱩᱱᱤ ᱴᱷᱮᱱ ᱯᱚᱭᱥᱟ, ᱱᱚᱠᱨᱤ ᱦᱚᱲ ᱴᱷᱮᱱ ᱯᱚᱭᱥᱟ ᱵᱟᱢ ᱧᱟᱢᱟ᱾ ᱟᱪᱪᱷᱟ, ᱡᱟᱦᱟᱸᱭ ᱱᱚᱠᱨᱤᱭᱮᱫᱟ ᱥᱮ, ᱟᱢ ᱨᱩᱣᱟᱹᱜ ᱠᱟᱱᱟ, ᱡᱟᱦᱟᱸ ᱱᱤᱛᱚᱜ ᱪᱟᱞᱟᱣ ᱠᱟᱛᱮ ᱴᱷᱚᱠ ᱴᱷᱚᱠᱟᱭ ᱥᱮ, ᱮ ᱵᱟᱹᱵᱩ, ᱫᱮᱥᱮ 5000 ᱴᱟᱠᱟ᱾ 6 ᱢᱟᱹᱦᱱᱟᱹ ᱠᱷᱚᱱ ᱦᱟᱭ, ᱮᱵᱟᱨ 6 ᱢᱟᱹᱦᱱᱟᱹ ᱠᱷᱚᱱ ᱯᱮᱢᱮᱱᱴ ᱜᱮ ᱵᱟᱹᱧ ᱧᱟᱢ ᱟᱠᱟᱫᱟ᱾ ᱤᱧ ᱚᱲᱟᱜ ᱪᱟᱞᱟᱜ ᱢᱮ, ᱫᱮᱲᱟ ᱢᱟᱛᱮ ᱱᱩᱭ ᱛᱩᱨᱟᱹᱛ ᱮᱢᱟᱢᱟ᱾ ᱟᱪᱪᱷᱟ, ᱴᱷᱤᱠ ᱜᱮᱭᱟ, ᱚᱱᱟ ᱛᱚ ᱢᱮᱱ ᱠᱮᱫᱟ ᱵᱚᱱ ᱵᱟᱝ᱾ ᱢᱮᱱᱠᱷᱟᱱ ᱪᱮᱫᱟᱜ ᱠᱚ ᱠᱟᱹᱢᱤ ᱵᱟᱝᱠᱚ ᱤᱠᱟᱹ ᱠᱟᱜ ᱠᱟᱱᱟ? ᱩᱱᱠᱩ ᱠᱚ ᱧᱟᱢᱮᱫ ᱜᱮ, ᱞᱮᱠᱤᱱ ᱡᱟᱭᱜᱟ ᱨᱮᱠᱚ ᱫᱚᱦᱚ ᱠᱟᱜ᱾ ᱫᱚᱦᱚ ᱠᱟᱜ ᱟᱨ ᱵᱟᱭ ᱮᱢᱟᱢᱟ ᱩᱱᱤ᱾ ᱟᱫᱚ ᱵᱟᱭ ᱧᱩᱢᱟ, ᱚᱱᱟ ᱟᱞᱟᱜᱽ ᱵᱤᱥᱚᱭ᱾ ᱦᱮᱸ, ᱞᱟᱹᱭᱟᱢ ᱠᱟᱹᱱᱟᱹᱧ᱾ ᱵᱟᱢ ᱧᱟᱢᱟ, ᱟᱢ ᱠᱟᱹᱢᱤᱭᱟᱢ? ᱵᱟᱝ ᱭᱟ, ᱟᱢ ᱱᱩᱠᱨᱤᱭᱮᱫᱟ ᱟᱨ ᱯᱚᱭᱥᱟ ᱵᱟᱢ ᱧᱟᱢᱟ, ᱟᱢ ᱠᱟᱹᱢᱤᱭᱟ? ᱵᱟᱢ ᱠᱟᱹᱢᱤᱭᱟ᱾ ᱩᱱᱤ ᱥᱚᱵ ᱛᱟᱦᱮᱱ ᱠᱟᱱ ᱛᱟᱭᱟ, ᱞᱮᱠᱤᱱ ᱮᱢᱟᱢ ᱣᱟᱞᱟ ᱵᱟᱝ ᱠᱟᱱᱟᱭ ᱩᱱᱤ᱾ ᱢᱚᱱᱮ ᱵᱟᱝ ᱛᱟᱦᱮᱱᱟ ᱟᱨ ᱵᱟᱭ ᱞᱟᱹᱭ ᱟᱢᱟ, ᱚᱱᱟ ᱟᱞᱟᱜᱽ ᱵᱤᱥᱚᱭ ᱠᱟᱱᱟ᱾ ᱦᱮᱸ? ᱩᱱᱤ ᱱᱩᱠᱨᱤᱭᱮᱫᱟ ᱥᱮ, ᱩᱱᱤ ᱵᱤᱥᱣᱟᱥ ᱵᱟᱹᱱᱩᱜ ᱛᱟᱭᱟ ᱩᱱᱤ ᱫᱚ᱾ ᱦᱮᱸ ᱥᱮ? ᱮ ᱢᱟᱹᱡᱷᱤ ᱦᱟᱲᱟᱢ, ᱛᱚ ᱚᱱᱟᱜᱮ ᱢᱤᱫ ᱠᱟᱹᱴᱤᱡ ᱫᱮᱱ ᱠᱟᱹᱴᱤᱡ ᱵᱚᱱ ᱥᱚᱢᱡᱷᱟᱣ ᱞᱟᱜᱟ ᱠᱤᱱᱟ᱾ ᱦᱮᱸ, ᱛᱚ ᱢᱟᱱᱮ ᱱᱚᱣᱟ ᱨᱮ ᱠᱷᱩᱥᱤ ᱢᱮᱱᱟᱜ ᱠᱤᱱᱟ ᱵᱟᱹᱱᱩᱜ ᱠᱤᱱᱟ? ᱢᱮᱱᱟᱜ ᱠᱤᱱᱟ ᱵᱟᱹᱱᱩᱜ ᱠᱤᱱᱟ, ᱢᱮᱱᱠᱷᱟᱱ ᱮ ᱛᱟᱞᱟ ᱫᱟ᱾ ᱟᱫᱚ ᱮᱱᱟ ᱨᱮ ᱢᱤᱫᱴᱮᱡ ᱚᱯᱥᱚᱱ ᱵᱟᱭ ᱢᱮᱱ ᱠᱮᱫ, ᱡᱮᱥᱮ ᱱᱩᱭ ᱠᱚᱲᱟᱭ ᱢᱮᱱᱫᱟ ᱤᱧ ᱫᱚ ᱥᱟᱱᱟᱢ ᱯᱚᱭᱥᱟ ᱡᱮ ᱜᱮ 2-4 ᱞᱟᱠᱷ ᱫᱚᱦᱚᱭ ᱢᱟ, ᱦᱮᱸ ᱥᱮ, ᱵᱟᱹᱠᱤ ᱚᱲᱟᱜ ᱤᱧ ᱵᱮᱱᱟᱣᱟ, ᱤᱧ ᱵᱩᱡᱷᱟᱹᱣᱟ᱾ ᱚᱱᱟ ᱜᱮ ᱱᱩᱭ ᱢᱮᱛᱟ ᱫᱤᱧ, ᱟᱜᱟᱨ ᱵᱟᱹᱵᱩ ᱟᱢ ᱫᱚ ᱦᱟᱱᱮ ᱯᱟᱪᱮ ᱵᱤᱡᱽᱱᱮᱥ ᱨᱮᱭᱟᱜ ᱠᱟᱱ ᱛᱟᱢᱟ᱾ ᱮ ᱜᱟᱹᱰᱤ ᱜᱷᱚᱲᱟ ᱦᱟᱛᱟᱣ ᱨᱮᱭᱟᱜ ᱠᱟᱱᱟ᱾ ᱚᱱᱟ ᱢᱮᱛᱟᱢ, ᱮ ᱵᱟ, ᱤᱧ ᱫᱚ ᱫᱮᱥ ᱱᱤᱱᱟᱹᱜ ᱴᱟᱠᱟ, ᱥᱮ ᱱᱚᱣᱟᱧ ᱵᱤᱡᱽᱱᱮᱥ ᱮᱫᱟ᱾ ᱥᱮ ᱱᱚᱣᱟ ᱦᱟᱛᱟᱣ ᱨᱮᱱᱟᱜ ᱠᱟᱱ ᱛᱤᱧᱟ᱾ ᱚᱱᱟ ᱛᱚ ᱵᱮᱥ ᱠᱟᱛᱷᱟ ᱜᱮ ᱛᱟᱦᱮᱸ ᱞᱮᱱᱟ, ᱚᱱᱟ ᱫᱚ ᱚᱱᱟ ᱠᱚᱫᱚ ᱴᱷᱤᱠ ᱜᱮᱭᱟ, ᱛᱚ ᱵᱟᱛ ᱞᱟᱹᱯᱟᱹᱭ᱾ ᱞᱟᱹᱯᱟᱹᱭ᱾ ᱟᱪᱪᱷᱟ, ᱴᱷᱤᱠ᱾ ᱟᱫᱚ ᱱᱩᱭ ᱢᱮᱱᱫᱟ, ᱤᱧ ᱫᱚ ᱥᱟᱱᱟᱢ ᱪᱟᱹᱦᱤ ᱛᱚ, ᱦᱟᱹᱱᱤ ᱛᱚ ᱠᱩᱴᱩ ᱞᱮᱠᱟ ᱢᱤᱫ ᱠᱟᱹᱴᱤᱡ ᱫᱚ ᱵᱩᱡᱷᱟᱹᱣ ᱮᱫᱟᱭ ᱥᱮ᱾ ᱩᱱᱤ ᱦᱚᱲ, ᱩᱱᱤ ᱢᱮᱱᱟ ᱠᱤ ᱱᱤᱛᱚᱜ, ᱟᱪᱪᱷᱟ, ᱟᱵᱚ ᱡᱚᱛᱚ ᱦᱚᱯᱚᱱ ᱠᱤᱱ ᱡᱟᱦᱟᱸ ᱢᱮᱛᱟᱢᱟ, ᱟᱵᱚ ᱴᱷᱮᱱ ᱛᱟᱦᱮᱱᱟ᱾ ᱥᱟᱨᱟ ᱥᱚᱢᱯᱚᱫ ᱮᱢ ᱡᱤᱢᱟ ᱫᱚ ᱦᱚᱯᱚᱱ, ᱟᱨ ᱵᱷᱩᱲᱤ ᱦᱟᱲᱟᱢ ᱡᱤᱣᱮᱫ ᱛᱟᱦᱮᱱᱟ᱾ ᱛᱚ ᱩᱱ ᱫᱚ ᱫᱩᱠᱩᱨ ᱫᱩᱠᱩᱨ ᱱᱤᱛᱤᱧ ᱠᱟᱛᱷᱟ ᱠᱮᱫ ᱞᱮᱠᱟ ᱟᱢ ᱛᱟᱦᱮᱸ, ᱫᱟᱲᱟ, ᱯᱚᱭᱥᱟ ᱫᱚ ᱥᱟᱱᱟᱢ ᱮᱢᱟᱜ ᱠᱚᱣᱟ᱾ ᱢᱟ ᱱᱟᱢ ᱡᱚᱢᱟ ᱱᱤᱛᱚᱜ ᱫᱚ᱾ ᱟᱨ ᱞᱟᱹᱭ ᱯᱚᱨᱮ ᱥᱮ ᱞᱮᱠᱟ ᱱᱩᱠᱤᱱ ᱦᱚᱸ ᱛᱚ ᱟᱫᱚ ᱩᱱᱤ ᱨᱟᱦᱟᱛ ᱞᱟᱜᱟᱣ, ᱩᱱᱤ 5-7 ᱞᱟᱠᱷ ᱢᱟᱭ ᱢᱮᱱᱮᱫ ᱜᱮ, ᱩᱱᱤ ᱫᱚᱦᱚ ᱢᱮᱱ ᱠᱟᱜ ᱜᱮᱭᱟ ᱚᱱᱟ ᱥᱮ᱾ ᱯᱚᱭᱥᱟ ᱫᱚ ᱜᱟᱨᱡᱮᱱ ᱴᱷᱮᱱ ᱜᱮ ᱛᱟᱦᱮᱱᱟ, ᱚᱱᱟ ᱫᱚ ᱡᱚᱛᱚ ᱜᱮᱵᱚᱱ ᱢᱮᱱᱮᱫ ᱫᱟ, ᱜᱟᱨᱡᱮᱱ ᱴᱷᱮᱱ ᱜᱮ ᱛᱟᱦᱮᱸ ᱦᱟᱛᱟᱲᱚᱜᱼᱟ᱾ ᱞᱮᱠᱤᱱ ᱢᱤᱫ ᱠᱟᱹᱴᱤᱡ ᱢᱮᱱ ᱦᱚᱪᱚᱜ ᱠᱟᱱᱟ ᱠᱤ ᱱᱩᱭ ᱴᱷᱮᱱ ᱦᱚᱸ ᱛᱷᱚᱲᱟ ᱜᱟᱱ ᱛᱟᱦᱮᱱ ᱛᱮᱜᱮ᱾ ᱟᱪᱪᱷᱟ, ᱴᱷᱤᱠ ᱜᱮᱭᱟ᱾ ᱟᱨ ᱱᱚᱣᱟ ᱠᱳᱭ ᱵᱤᱡᱽᱱᱮᱥ ᱞᱟᱹᱜᱤᱫ ᱵᱟᱝ, ᱟᱡ ᱡᱮ ᱜᱮ ᱫᱚᱦᱚ ᱦᱟᱛᱟᱲ ᱠᱟᱜ ᱢᱮ᱾ ᱟᱪᱪᱷᱟ, ᱤᱧᱟᱹᱜ ᱠᱟᱨᱚᱱ, ᱤᱧ ᱢᱤᱫᱴᱤᱡ ᱨᱚᱲ ᱮᱫᱟ ᱛᱟᱞᱟ ᱫᱟ᱾ ᱦᱮᱸ, ᱨᱚᱲ ᱢᱮ᱾ ᱦᱮᱸ ᱥᱮ? ᱢᱮᱱᱫᱟᱹᱧ ᱴᱷᱤᱠ ᱜᱮᱭᱟ, ᱡᱟᱵ ᱱᱩᱭ ᱠᱚᱲᱟ ᱦᱚᱸ ᱵᱟᱭ ᱮᱜᱽᱨᱤᱜ ᱠᱟᱱᱟ, ᱛᱚ ᱱᱩᱭ ᱜᱟᱨᱡᱮᱱ ᱴᱟᱜ ᱦᱮᱱᱟᱭᱟ, ᱱᱩᱭ 5 ᱞᱟᱠᱷ ᱴᱟᱠᱟᱭ ᱮᱢᱟᱭᱟ, ᱴᱷᱤᱠ? ᱮᱢᱟᱭᱟ, ᱚᱠᱚᱨ ᱵᱟᱫ ᱱᱩᱭ ᱡᱮ ᱱᱚᱣᱟ ᱚᱲᱟᱜ ᱫᱚ ᱛᱟᱲᱟᱜ ᱠᱟᱱᱟ, ᱦᱮᱸ ᱥᱮ? ᱩᱥᱠᱮ ᱵᱟᱫ ᱚᱱᱟ 5 ᱞᱟᱠᱷ ᱴᱟᱠᱟᱭ ᱮᱢᱟᱭᱟ ᱱᱩᱭ, ᱚᱠᱚᱨ ᱵᱟᱫ ᱚᱠᱟᱨᱮ ᱵᱟᱱᱟᱣ ᱨᱮᱱᱟᱜ ᱠᱟᱱᱟ, ᱚᱱᱟ ᱱᱩᱭ ᱱᱚᱣᱟᱭ ᱱᱩᱭ ᱤᱱᱛᱤᱡᱟᱢᱟ, ᱥᱟᱛ ᱨᱮ ᱟᱡ ᱵᱟᱵᱟ ᱦᱚᱸᱭ ᱛᱟᱦᱮᱱᱟ᱾ ᱵᱟᱝ, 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 ᱟᱢᱟᱜ ᱰᱤᱥᱤᱡᱚᱱ ᱵᱟᱝ ᱪᱟᱞᱟᱜ, ᱱᱚᱣᱟ ᱜᱟᱞᱟᱛ ᱠᱟᱹᱱᱩᱱ ᱠᱟᱱᱟ ᱱᱚᱣᱟ᱾ ᱵᱤᱞᱠᱩᱞ ᱜᱟᱞᱟᱛ ᱠᱟᱹᱱᱩᱱ ᱠᱟᱱᱟ᱾ ᱯᱟᱪᱮ ᱞᱟᱲᱠᱟ ᱡᱩᱫᱤ ᱵᱟᱭ ᱮᱜᱽᱨᱤᱜᱼᱟ ᱢᱮᱱᱠᱷᱟᱱ? ᱪᱮᱫ ᱫᱚ? ᱟᱜᱟᱨ ᱞᱟᱲᱠᱟ ᱡᱩᱫᱤ ᱵᱟᱭ ᱮᱜᱽᱨᱤᱜᱼᱟ ᱢᱮᱱᱠᱷᱟᱱ ᱟᱢ ᱱᱚᱰᱮ ᱰᱤᱥᱤᱡᱚᱱ ᱮᱢ ᱮᱢᱟᱜ ᱠᱟᱱᱟ᱾ ᱱᱚᱣᱟ ᱜᱟᱞᱟᱛ ᱠᱟᱹᱱᱩᱱ ᱠᱟᱱᱟ, ᱱᱚᱣᱟ ᱵᱤᱞᱠᱩᱞ ᱜᱟᱞᱟᱛ ᱠᱟᱹᱱᱩᱱ ᱠᱟᱱᱟ ᱱᱚᱣᱟ᱾ ᱱᱩᱭ ᱞᱟᱹᱭ ᱫᱟ ᱱᱩᱭ 5 ᱞᱟᱠᱷ ᱮ ᱮᱢᱟᱭᱟ᱾ ᱜᱟᱞᱟᱛ ᱠᱟᱹᱱᱩᱱ ᱠᱟᱱᱟ ᱱᱚᱣᱟ᱾ ᱱᱚᱰᱮ ᱠᱷᱟᱨᱟᱯ ᱱᱩᱭ ᱮᱸᱜᱟᱛ ᱮᱨᱟ ᱮᱴᱟᱜ ᱩᱞᱴᱟ ᱯᱟᱞᱴᱟᱭ ᱨᱚᱲ ᱮᱫᱟ ᱱᱚᱰᱮ᱾ ᱮᱴᱟᱜ ᱞᱮᱠᱟ ᱠᱟᱛᱷᱟ ᱮᱦᱚᱵᱚᱜ ᱠᱟᱱᱟ᱾ ᱱᱚᱣᱟ ᱜᱟᱞᱟᱛ ᱠᱟᱱᱟ ᱱᱚᱰᱮ ᱠᱟᱱᱟ, ᱱᱚᱣᱟ ᱫᱚ ᱵᱤᱞᱠᱩᱞ ᱜᱟᱞᱟᱛ ᱠᱟᱱᱟ, ᱱᱚᱰᱮ ᱯᱷᱚᱞᱴ ᱱᱚᱰᱮ ᱧᱮᱞᱚᱜ ᱠᱟᱱᱟ᱾ ᱢᱟᱱᱮ ᱚᱱᱟ ᱫᱚ 5-7 ᱞᱟᱠᱷ ᱫᱚ ᱱᱩᱭ ᱫᱚ ᱥᱟᱦᱮᱸᱫ ᱞᱟᱜᱟᱜ, ᱚᱱᱟ ᱵᱮᱱᱟᱣ ᱞᱟᱜᱟᱜ ᱫᱚ ᱵᱟᱝ, ᱵᱮᱱᱟᱣ ᱞᱟᱜᱟᱜ ᱫᱚ ᱵᱟᱵᱟ ᱴᱷᱮᱱ ᱢᱮᱱᱟᱜᱼᱟ᱾ ᱟᱪᱪᱷᱟ᱾ ᱟᱭᱟᱜ ᱯᱚᱠᱮᱴ ᱨᱮ ᱛᱟᱦᱮᱱᱟ᱾ ᱠᱟᱵᱷᱤ ᱠᱟᱵᱷᱤ ᱢᱚᱪᱟ ᱯᱷᱮᱨᱟᱣ, ᱚᱱᱟ ᱢᱚᱪᱟ ᱦᱮᱸ, ᱦᱳᱭ, ᱦᱳᱭ, ᱦᱮᱸ, ᱵᱷᱟᱞᱮ ᱚᱱᱟ ᱠᱟᱛᱷᱟᱭ ᱨᱚᱲ ᱞᱮᱠᱷᱟᱱ ᱫᱚ ᱦᱩᱭ ᱠᱚᱜᱼᱟ᱾ ᱵᱟᱭ ᱢᱮᱱᱟ, ᱫᱮᱱ ᱵᱟᱭ, ᱤᱧ ᱦᱚᱸ 10 ᱴᱟᱠᱟ ᱜᱟᱱᱤᱧ ᱫᱚᱦᱚ ᱠᱟᱜᱼᱟ᱾ ᱵᱟᱲᱮ ᱯᱮ ᱵᱷᱩᱞ ᱠᱮᱫᱟ, ᱟᱵᱚ ᱵᱚᱱ ᱢᱮᱱ ᱠᱮᱫᱟ 5 ᱞᱟᱠᱷ᱾ ᱯᱟᱪᱮ ᱠᱚᱢ ᱜᱮ ᱛᱟᱠᱚ ᱯᱚᱭᱥᱟ ᱵᱟᱝ ᱛᱚᱵᱮ, ᱩᱱ ᱨᱮᱫᱚ ᱱᱟᱜ ᱱᱩᱭ ᱱᱟᱜ ᱯᱮᱰᱟ, ᱱᱚᱰᱮ ᱱᱟᱜ ᱮᱢᱚᱜ ᱟᱭ, ᱱᱩᱭ ᱱᱟᱜ ᱮᱢᱚᱜ ᱟᱭ, ᱱᱚᱰᱮ ᱯᱮᱰᱟ ᱱᱟᱜ ᱱᱩᱭ ᱮᱢᱟᱭᱟ ᱟᱨᱚ ᱟᱞᱟᱜᱽ ᱛᱮ᱾ ᱵᱟᱲᱠᱟ 5 ᱞᱟᱠᱷ ᱞᱟᱹᱭ ᱜᱚᱫ ᱠᱮᱫᱟ, ᱟᱢ ᱵᱟᱲᱟᱭᱟᱢ? ᱛᱤᱱᱟᱹᱜ ᱯᱚᱭᱥᱟ ᱦᱮᱱᱟᱜᱼᱟ ᱱᱚᱰᱮ? ᱛᱚᱵ? ᱟᱱᱫᱟᱡ ᱜᱮ ᱞᱟᱹᱭ ᱜᱚᱫ ᱮᱫᱟ, 5 ᱞᱟᱠᱷ ᱱᱩᱭ ᱮᱢᱟᱭ ᱢᱮ᱾ ᱛᱚᱵ? ᱦᱮᱸ, ᱚᱱᱟ ᱦᱤᱥᱟᱹᱵ ᱜᱮ ᱵᱮᱴᱷᱟᱣ᱾ ᱯᱟᱪᱮ ᱠᱷᱚᱨᱪᱟ ᱯᱚᱨᱪᱟ ᱜᱮ ᱵᱟᱯᱞᱟ ᱵᱤᱦᱟᱹ ᱨᱮ ᱯᱟᱪᱮ 5 ᱞᱟᱠᱷ ᱜᱮ ᱥᱟᱨᱮᱡ ᱟᱠᱟᱱᱟ᱾ ᱦᱮᱸ, ᱛᱚᱵᱮ ᱟᱨ ᱱᱩᱭ ᱱᱟᱜ ᱱᱩᱭ 5 ᱞᱟᱠᱷ ᱞᱟᱹᱭ ᱠᱟᱱᱟ, ᱮᱢᱟᱭ ᱢᱮ᱾ ᱟᱨ ᱪᱮᱫ ᱱᱟᱜ ᱪᱤᱠᱟᱹᱭᱟ ᱩᱱᱨᱮ? ᱟᱪᱪᱷᱟ, ᱚᱱᱟ ᱜᱮᱛᱚ ᱞᱟᱹᱯᱟᱹᱭ ᱨᱮᱭᱟᱜ᱾ ᱛᱚᱵᱮ ᱛᱚ ᱪᱤᱠᱟᱹᱛᱮ ᱟᱱᱫᱟᱡ ᱤᱧ ᱞᱟᱹᱭ ᱜᱚᱫ ᱮᱫᱟ ᱠᱤ 5 ᱞᱟᱠᱷ ᱱᱩᱭ ᱮᱢᱟᱭᱟ? ᱵᱤᱱᱟ ᱵᱟᱡᱽ ᱵᱩᱡᱽ ᱛᱮ ᱮᱭᱥᱮ ᱜᱮ ᱨᱚᱲ ᱮᱫᱟᱭ᱾ ᱟᱪᱪᱷᱟ, ᱦᱮᱸ, ᱛᱚ ᱚᱱᱟᱜᱤᱧ ᱢᱮᱛᱟᱭ ᱠᱟᱱᱟ᱾ ᱦᱮᱸ, ᱟᱵᱚ ᱢᱮᱛᱟ ᱧᱩ ᱠᱟᱛᱮ ᱜᱟᱞᱢᱟᱨᱟᱜ ᱠᱟᱱᱟ ᱠᱚ᱾ ᱟᱵᱚ ᱜᱮᱵᱚᱱ ᱵᱟᱹᱲᱤᱡᱟ, ᱟᱵᱚ ᱵᱚᱱ ᱥᱩᱫᱷᱨᱟᱣᱟ, ᱦᱮᱸ᱾ ᱟᱪᱪᱷᱟ, ᱥᱟᱵ ᱥᱟᱵ ᱞᱟᱹᱭ ᱢᱮ ᱛᱚ, ᱛᱤᱱᱟᱹᱜ ᱜᱟᱱ ᱯᱚᱭᱥᱟ ᱢᱮᱱᱟᱜᱼᱟ? ᱵᱟᱥ, ᱛᱚᱵᱮ ᱜᱮ ᱱᱟᱜ ᱵᱚᱱ ᱚᱡᱽ ᱠᱮᱢᱟ᱾ ᱦᱮᱸ, ᱵᱟᱥ᱾ ᱦᱮᱸ, ᱵᱟᱥ᱾ ᱡᱩᱫᱤᱢ ᱠᱷᱚᱨᱪᱟ ᱵᱟᱲᱟ ᱟᱠᱟᱫ ᱠᱷᱟᱱ ᱚᱱᱟ ᱢᱟᱱᱮ ᱪᱚᱴ ᱨᱮᱱᱟᱜ ᱠᱟᱛᱷᱟ ᱫᱚ, ᱯᱷᱮᱰ ᱨᱮᱱᱟᱜ ᱠᱟᱛᱷᱟ ᱫᱚ ᱵᱟᱠᱷᱟᱡ ᱫᱚ ᱪᱚᱴ ᱨᱮᱠᱚ ᱫᱮᱡᱚᱜᱼᱟ᱾ ᱱᱤᱱᱟᱹᱜ ᱧᱟᱢ ᱠᱮᱫᱟ, ᱱᱤᱱᱟᱹᱜ ᱠᱷᱚᱨᱪᱟ ᱠᱮᱫᱟ᱾ ᱦᱮᱸ, ᱵᱟᱥ᱾ ᱠᱷᱚᱨᱪᱟ ᱴᱷᱤᱠ ᱫᱚ ᱚᱱᱟ ᱢᱮᱱᱟᱜᱼᱟ᱾ ᱦᱮᱸ, ᱟᱨ ᱛᱤᱱᱟᱹᱜ ᱥᱟᱨᱮᱡ ᱟᱠᱟᱱ? ᱵᱟᱥ᱾ 30,000, ᱩᱥᱠᱮ ᱵᱟᱫ ᱢᱟᱱᱮ 70,000᱾ ᱟᱪᱪᱷᱟ, ᱚᱱᱟ ᱫᱚ ᱴᱷᱤᱠ ᱜᱮᱭᱟ᱾ ᱦᱮᱸ, ᱦᱮᱸ, ᱴᱷᱤᱠ, ᱴᱷᱤᱠ, ᱵᱟᱵᱟ, ᱴᱷᱤᱠ ᱜᱮᱭᱟ᱾ 1 ᱞᱟᱠᱷ ᱠᱟᱛᱮ ᱪᱟᱵᱟ ᱟᱠᱟᱱᱟ᱾ ᱟᱫᱚ ᱪᱮᱫ ᱞᱟᱹᱜᱤᱫ? ᱪᱮᱫ ᱱᱟᱜ ᱜᱤᱫᱟᱹᱨᱮ ᱢᱮᱱᱟ ᱠᱤ 30 ᱠᱚᱨᱮ 1 ᱞᱟᱠᱷ ᱮ ᱪᱟᱵᱟ ᱠᱮᱫᱟ? ᱱᱚᱣᱟ ᱦᱤᱥᱟᱹᱵ ᱫᱚ 70,000 ᱦᱩᱭᱱᱟ᱾ ᱦᱮᱸ, ᱛᱚ 70,000 ᱠᱷᱟᱱ ᱫᱚ 70,000 ᱜᱮ ᱛᱟᱦᱮᱸ ᱦᱚᱪᱚᱜᱼᱟ ᱥᱮ? ᱦᱮᱸ, ᱚᱱᱟ ᱪᱟᱵᱟ ᱮᱱᱟ᱾ ᱯᱚᱭᱥᱟ ᱫᱮᱱ ᱦᱤᱥᱟᱹᱵ ᱯᱮ, ᱟᱨ ᱫᱤᱱ ᱤᱭᱟᱹ ᱜᱚᱫ ᱠᱟᱜ᱾ ᱠᱟᱛᱷᱟ ᱫᱚ ᱡᱤᱫ ᱞᱮᱠᱷᱟᱱ ᱫᱚ ᱵᱟᱝ ᱦᱩᱭᱩᱜᱼᱟ ᱥᱮ᱾ 54 ᱛᱟᱦᱮᱱᱟ᱾ 54 ᱨᱮ 70 ᱪᱟᱵᱟᱭᱮᱱᱟ᱾ ᱮ ᱥᱳᱱᱟᱨᱟᱢ ᱫᱟ, 54, 54 ᱫᱚ 54 ᱞᱟᱠᱷ ᱥᱮ 54,000? ᱚᱱᱟ ᱦᱮᱸ, ᱛᱚ ᱚᱱᱟ ᱫᱚ ᱠᱟᱱᱟ᱾ 70 ᱞᱟᱠᱷ ᱪᱟᱞᱟᱣ ᱮᱱᱟ᱾ 70,000 ᱪᱟᱵᱟᱭᱮᱱᱟ᱾ ᱦᱮᱸ, ᱛᱚ ᱚᱱᱟ ᱫᱚᱢ ᱞᱟᱹᱭ ᱤᱫᱤᱭᱟ᱾ ᱚᱠᱟ ᱥᱳᱱᱟᱨᱟᱢ ᱚᱠᱟ 54,000 ᱨᱮᱜᱮ ᱱᱟᱜ ᱯᱷᱤᱨ 5 ᱞᱟᱠᱷ ᱠᱚ ᱦᱩᱭᱩᱜᱼᱟ ᱱᱟᱜ᱾ 54 ᱞᱟᱠᱷ, ᱚᱱᱟ ᱠᱞᱤᱭᱟᱨ ᱞᱟᱹᱭ ᱢᱮ᱾ ᱢᱟᱥᱮ ᱜᱷᱟᱴᱟᱣ ᱯᱮ᱾ ᱟᱪᱪᱷᱟ, ᱴᱷᱤᱠ᱾ 54 ᱢᱟᱭᱱᱟᱥ ᱛᱷᱤᱨᱚᱜ ᱢᱮᱥᱮ᱾ ᱚᱱᱟ ᱜᱮ ᱨᱚᱲ ᱮᱫᱟ᱾ 54 ᱞᱟᱠᱷ ᱨᱮ 70,000 ᱪᱟᱵᱟᱭᱮᱱᱟ᱾ ᱛᱤᱱᱟᱹᱜ ᱵᱟᱪᱞᱟᱣ ᱮᱱᱟ? ᱟᱵᱚ ᱫᱚ ᱢᱚᱴᱟᱢᱩᱴᱤ ᱵᱚᱱ ᱪᱟᱞᱟᱣ ᱮᱱᱟ᱾ ᱢᱚᱴᱟᱢᱩᱴᱤ᱾ ᱢᱚᱴᱟᱢᱩᱴᱤ ᱢᱤᱫ ᱴᱟᱠᱟ ᱨᱮ ᱦᱤᱥᱟᱹᱵ ᱦᱤᱡᱩᱜ ᱠᱟᱱᱟ᱾ ᱟᱫᱚ ᱟᱠᱚᱣᱟᱜ ᱯᱚᱭᱥᱟ ᱠᱟᱱ ᱜᱮᱭᱟ᱾ ᱟᱫᱚ ᱚᱱᱟᱜᱮ ᱢᱤᱫ ᱠᱟᱹᱴᱤᱡ ᱵᱚᱱ ᱥᱚᱢᱡᱷᱟᱣ ᱞᱟᱜᱟ ᱠᱤᱱᱟ᱾ 53 ᱞᱟᱠᱷ 30,000 ᱦᱩᱭᱩᱜ ᱠᱟᱱᱟ᱾ 53 ᱞᱟᱠᱷ 30,000 ᱦᱩᱭᱩᱜ ᱠᱟᱱᱟ᱾ ᱦᱮᱸ᱾ 70,000 ᱢᱟ ᱪᱟᱵᱟᱭᱮᱱᱟ᱾ ᱢᱟ ᱡᱚᱲᱟ ᱜᱷᱟᱴᱟ ᱯᱮ᱾ ᱤᱧ ᱛᱚ ᱵᱟᱝ ᱫᱚ ᱜᱟᱲᱵᱟᱲ ᱵᱟᱹᱞᱤᱧ ᱡᱚᱲᱟᱣ ᱠᱮᱫ᱾ ᱪᱮᱫ ᱭᱟ, ᱪᱮᱫ ᱞᱮᱠᱟᱢ ᱡᱚᱲᱟᱣ ᱠᱮᱫᱟ ᱭᱟ, ᱟᱨᱚᱢ ᱜᱷᱟᱴᱟᱣᱮᱫ ᱜᱮᱭᱟ᱾ ᱛᱚ ᱜᱷᱟᱴᱟᱜ ᱭᱟ᱾ 70,000 ᱫᱚ ᱜᱷᱟᱴᱟᱜ ᱥᱮ ᱭᱟ᱾ 54 ᱨᱮ ᱟᱫᱚ 70 ᱨᱮᱢ ᱜᱷᱟᱴᱟᱣ ᱛᱤᱱᱟᱹᱜ ᱦᱩᱭᱩᱜ ᱠᱟᱱᱟ? 53 ᱞᱟᱠᱷ 30,000 ᱵᱟᱝ ᱦᱩᱭᱩᱜ ᱠᱟᱱᱟ? ᱡᱚᱲᱟᱣ ᱢᱮᱥᱮ ᱵᱮᱥ ᱛᱮ᱾ ᱜᱷᱟᱴᱟᱣ ᱢᱮ᱾ ᱟᱞᱚ ᱥᱮ ᱵᱮᱱ ᱡᱚᱲᱟᱣ ᱜᱷᱟᱴᱟᱣ ᱮᱱᱟ ᱫᱚ, ᱟᱫᱚ ᱯᱩᱨᱟᱹ ᱮᱱᱟ ᱟᱞᱚ ᱥᱮ᱾ ᱯᱷᱤᱨ 70,000 ᱢᱟᱭᱱᱟᱥ᱾ 54 ᱞᱟᱠᱷ ᱨᱮ ᱢᱮᱛᱟᱜ ᱢᱮ ᱥᱮ ᱢᱟᱱ ᱠᱮ ᱪᱟᱞᱟᱣ᱾ 1 ᱞᱟᱠᱷ ᱨᱮ 30,000᱾ ᱥᱟᱭᱠᱲᱟ, ᱦᱟᱡᱟᱨ, 10,000᱾ ᱦᱩᱭᱱᱟ 70,000᱾ 53 ᱞᱟᱠᱷ 30,000 ᱥᱟᱨᱮᱡ ᱮᱱᱟ᱾ ᱚᱱᱟᱨᱮ, ᱚᱱᱟ 5 ᱞᱟᱠᱷ ᱱᱩᱭ ᱵᱚᱱ ᱮᱢᱟᱭ ᱠᱟᱱᱟ᱾ ᱦᱮᱸ᱾ ᱥᱮ ᱪᱮᱫ ᱞᱮᱠᱟ? ᱦᱮᱸ᱾ ᱮᱠᱫᱚᱢ ᱥᱟᱯ ᱥᱟᱯ ᱠᱟᱛᱷᱟ᱾ ᱦᱮᱸ, ᱦᱮᱸ, ᱵᱟᱥ, ᱵᱟᱥ, ᱚᱱᱠᱟ ᱠᱞᱤᱭᱟᱨ ᱦᱚᱱᱟ ᱪᱟᱦᱤᱭᱮ᱾ ᱚᱲᱟᱜ ᱫᱩᱣᱟᱹᱨ ᱞᱟᱹᱜᱤᱫ ᱫᱚ ᱦᱟᱸᱰᱮ ᱜᱮ ᱦᱮᱱᱟᱜᱼᱟ᱾ ᱚᱲᱟᱜ ᱫᱩᱣᱟᱹᱨ ᱞᱟᱹᱜᱤᱫ ᱫᱚ ᱵᱟᱭ ᱮᱢᱟᱢ ᱠᱟᱱᱟ᱾ ᱟᱢ ᱫᱚ ᱚᱲᱟᱜ ᱫᱩᱣᱟᱹᱨ ᱨᱮᱱᱟᱜ ᱫᱚ ᱟᱨ ᱴᱮᱱᱥᱚᱱ ᱫᱚ ᱵᱟᱹᱱᱩᱜ ᱛᱟᱢᱟ᱾ ᱠᱤ 5 ᱞᱟᱠᱷ ᱠᱚ ᱮᱢ ᱠᱟᱱᱟ, ᱚᱱᱟ ᱨᱚᱠᱚᱢ ᱛᱮᱜᱮ ᱚᱲᱟᱜ ᱫᱩᱣᱟᱹᱨ᱾ ᱦᱮᱸ, ᱵᱟᱥ, ᱚᱱᱟ ᱫᱚ ᱵᱟᱝ ᱦᱩᱭ ᱫᱟᱲᱮᱭᱟᱜᱼᱟ᱾ ᱚᱲᱟᱜ ᱵᱮᱱᱟᱣ ᱫᱚ ᱟᱢ ᱵᱟᱵᱟ ᱢᱮᱱᱟᱭ ᱜᱮ᱾ ᱦᱮᱸ᱾ ᱟᱫᱚ ᱚᱱᱟ ᱫᱚ ᱥᱟᱪᱟᱭ ᱵᱟᱝ ᱥᱟᱪᱟ, ᱚᱱᱟ ᱦᱚᱸ ᱟᱢᱮᱢ ᱞᱟᱹᱭᱟ᱾ ᱟᱢ ᱫᱚ ᱮᱠᱫᱚᱢ ᱵᱮᱥ ᱛᱮ ᱛᱷᱚᱲᱟ ᱩᱱᱠᱩ ᱤᱧᱡᱤᱱᱤᱭᱟᱨ ᱠᱚᱫᱚ ᱟᱹᱜᱩ ᱠᱚᱢ ᱟᱨ ᱛᱷᱚᱲᱟ ᱱᱟᱠᱥᱟ ᱠᱚ ᱵᱮᱱᱟᱣ ᱦᱚᱪᱚᱭ ᱢᱮ᱾ ᱵᱟᱝ ᱛᱚ, ᱦᱟᱸᱰᱮ ᱟᱫᱚ ᱤᱱᱟᱹ ᱫᱚ ᱡᱟᱦᱟᱸ ᱛᱤᱱᱟᱹᱜ ᱠᱚᱞᱚᱢ ᱵᱮᱱ ᱮᱢᱟ᱾ ᱚᱱᱟ ᱦᱤᱥᱟᱹᱵ ᱟᱫᱚ ᱚᱱᱟ ᱫᱚ ᱵᱟᱫ ᱨᱮ ᱮᱢᱟ ᱥᱮ᱾ 12 ᱣᱟᱞᱟ ᱵᱮᱱ ᱮᱢᱟ, 16 ᱣᱟᱞᱟ ᱵᱮᱱ ᱮᱢᱟ᱾ ᱟᱪᱪᱷᱟ, ᱱᱤᱛᱚᱜ ᱵᱚᱱ ᱢᱮᱱ ᱠᱮᱫ 5 ᱞᱟᱠᱷ ᱟᱵᱚ ᱢᱚᱬᱮ ᱦᱚᱲ ᱥᱮᱫ ᱠᱷᱚᱱ᱾ ᱦᱮᱸ, ᱛᱚ ᱟᱫᱚ ᱚᱱᱟ ᱟᱹᱠᱤᱱ ᱥᱮᱫ, ᱵᱟᱱᱟᱨ ᱥᱮᱫ ᱠᱷᱚᱱ᱾ ᱦᱮᱸ, ᱟᱫᱚ ᱢᱟᱱᱡᱩᱨᱚᱜ ᱠᱟᱱᱟ ᱠᱤᱱ ᱵᱟᱠᱤᱱ ᱢᱟᱱᱡᱩᱨᱚᱜ ᱠᱟᱱᱟ, ᱚᱱᱟ ᱦᱚᱸ ᱛᱚ᱾ ᱢᱤᱫ ᱦᱚᱲ ᱨᱚᱲ ᱯᱮ ᱥᱮ, ᱟᱫᱚ ᱱᱚᱝᱠᱟ ᱫᱚ ᱵᱟᱹᱧ ᱯᱟᱥᱟ ᱤᱧ᱾ ᱠᱤᱥᱱᱤ ᱜᱩᱞ ᱞᱮᱠᱟ ᱜᱮ᱾ ᱦᱮᱸ ᱵᱟᱹᱵᱩ᱾ ᱥᱟᱸᱜᱮ ᱦᱚᱲᱮᱢ ᱫᱩᱲᱩᱵ ᱠᱚᱜᱼᱟ᱾ ᱵᱩᱫᱷᱩᱴᱟ᱾ ᱵᱟᱹᱵᱩ᱾ ᱚᱱᱮ ᱚᱱᱠᱟ ᱠᱟᱛᱷᱟ ᱠᱚ ᱞᱟᱹᱭ ᱠᱮᱫᱟ᱾ ᱟᱢ 5 ᱞᱟᱠᱷ ᱴᱟᱠᱟ ᱠᱚ ᱮᱢᱚᱜ᱾ ᱟᱨᱮ, ᱦᱟᱯᱮ ᱛᱷᱤᱨᱚᱜ ᱢᱮ᱾ ᱟᱪᱪᱷᱟ, ᱢᱟ᱾ ᱦᱟᱱᱛᱮ ᱨᱮ ᱡᱩᱫᱤ ᱪᱮᱠ ᱰᱮᱢ ᱦᱩᱭᱩᱜ ᱛᱟᱞᱮ ᱥᱟᱢᱡᱷᱟᱣ ᱯᱮ ᱦᱟᱱᱛᱮ ᱨᱮ᱾ ᱥᱟᱵ ᱜᱮ ᱡᱚᱛᱚ ᱜᱟᱞᱢᱟᱨᱟᱣ ᱵᱟᱲᱟᱭ ᱠᱷᱟᱱ ᱫᱚ ᱢᱟᱹᱡᱷᱤ ᱦᱟᱲᱟᱢᱟᱜ ᱠᱟᱛᱷᱟ ᱨᱟᱠᱟᱵ ᱠᱟᱛᱮ ᱟᱢ ᱜᱮ ᱨᱚᱲ ᱢᱮ ᱢᱟ᱾ ᱵᱟᱝ, ᱚᱱᱟᱜᱤᱧ ᱞᱟᱹᱭᱟᱭ ᱠᱟᱱ ᱛᱟᱦᱮᱸᱫ᱾ ᱮᱱᱟᱝ ᱠᱷᱚᱱ ᱟᱞᱮ ᱪᱮᱫ ᱞᱮ ᱞᱟᱹᱭᱟᱭ ᱠᱟᱱᱟ? ᱟᱪᱪᱷᱟ, ᱢᱟ ᱟᱯᱮ ᱜᱮ ᱛᱚᱵᱮ ᱞᱟᱹᱭ ᱯᱮ᱾ ᱥᱚᱸᱜᱟ ᱤᱫᱤ ᱛᱮ ᱤᱧ ᱫᱚ ᱵᱟᱹᱧ ᱠᱩᱥᱤᱭᱟᱜᱼᱟ᱾ ᱢᱟ, ᱞᱟᱹᱯᱟᱹᱭ ᱞᱮᱱ ᱯᱮ᱾ ᱞᱟᱹᱯᱟᱹᱭ ᱞᱮᱱ ᱯᱮ᱾ ᱢᱟ, ᱥᱟᱢᱡᱷᱟᱣ ᱞᱮ ᱢᱮ᱾ ᱠᱩᱞᱤ ᱯᱮ, ᱢᱟ, ᱠᱚᱢ ᱥᱮ ᱠᱚᱢ 10 ᱢᱤᱱᱤᱴ ᱞᱮᱠᱟ ᱥᱟᱢᱡᱷᱟᱣ ᱞᱮ᱾ ᱦᱮᱸ, ᱛᱚ ᱚᱱᱟ ᱫᱚᱧ ᱞᱟᱹᱭᱟᱭ ᱠᱟᱱᱟ᱾ ᱦᱮᱸ, ᱛᱚ 10 ᱢᱤᱱᱤᱴ ᱥᱚᱢᱚᱭ ᱞᱮ ᱮᱢᱟᱢ ᱠᱟᱱᱟ, ᱥᱚᱢᱚᱭ ᱞᱮ ᱮᱢᱟᱢ ᱠᱟᱱᱟ᱾ ᱦᱮᱸ, ᱛᱚ ᱴᱷᱤᱠ᱾ ᱵᱟᱛ ᱱᱩᱠᱩ ᱠᱚ ᱨᱚᱲ ᱠᱮᱫᱟ ᱠᱤ ᱟᱢ ᱵᱟᱵᱟ ᱱᱤᱱᱟᱹᱜ ᱦᱚᱲ ᱠᱚ ᱫᱩᱲᱩᱵ ᱟᱠᱟᱱᱟ, ᱛᱚ ᱟᱢ ᱵᱟᱵᱟ 5 ᱞᱟᱠᱷ ᱴᱟᱠᱟ᱾ ᱚᱱᱟ ᱢᱟᱛᱚ ᱟᱞᱮ ᱜᱮᱞᱮ ᱨᱚᱲ ᱟᱠᱟᱫ᱾ ᱦᱮᱸ, ᱛᱚ ᱟᱫᱚ ᱚᱱᱟᱜᱤᱧ ᱞᱟᱹᱭᱟᱭ ᱠᱟᱱᱟ ᱥᱮ, ᱛᱚ ᱟᱫᱚ ᱚᱱᱟᱜᱤᱧ ᱞᱟᱹᱭᱟᱭ ᱠᱟᱱᱟ᱾ ᱟᱪᱪᱷᱟ, ᱪᱚᱞᱚ᱾ 5 ᱞᱟᱠᱷ ᱴᱟᱠᱟ ᱮᱢᱚᱜ ᱮ ᱢᱮᱱ ᱮᱫᱟ, ᱟᱢ ᱚᱱᱟ ᱨᱮ ᱢᱟᱱᱡᱩᱨ ᱦᱮᱱᱟᱢᱟ ᱥᱮ ᱵᱟᱹᱱᱩᱜᱼᱟ? ᱵᱟᱹᱱᱩᱢᱟ, ᱵᱟᱠᱷᱟᱱ ᱢᱟᱱᱡᱩᱨᱚᱜ ᱟᱭ, ᱟᱢ ᱦᱚᱸ ᱮᱭᱥᱟ᱾ ᱦᱮᱸ, ᱛᱚ ᱵᱟᱝ, ᱟᱫᱚ ᱚᱱᱟ ᱫᱚᱧ ᱠᱩᱞᱤᱭᱮ ᱠᱟᱱᱟ᱾ ᱚᱱᱟ ᱠᱚᱫᱚ ᱟᱢ ᱫᱚ ᱟᱞᱚᱢ ᱡᱚᱵᱚᱨᱫᱚᱥᱛᱤ᱾ ᱢᱟᱱᱡᱩᱨ ᱟᱪᱪᱷᱟ, ᱟᱢ ᱫᱚ, ᱚᱱᱟ ᱫᱚ ᱟᱢ ᱚᱠᱟ ᱞᱮᱠᱟᱢ ᱠᱩᱞᱤᱭᱮ ᱠᱟᱱᱟ? ᱵᱟᱦᱠᱟᱣ ᱠᱟᱱᱟ ᱥᱮ? ᱵᱟᱝ, ᱵᱟᱦᱠᱟᱣ ᱫᱚ ᱵᱟᱝ᱾ ᱦᱮᱸ, ᱛᱚ ᱚᱱᱟ ᱠᱩᱥᱤ ᱜᱮ ᱛᱚ, ᱚᱱᱟ ᱢᱟᱱᱡᱩᱨ ᱟᱨ ᱠᱩᱥᱤ ᱫᱚ ᱚᱱᱟ ᱠᱟᱱ ᱜᱮᱭᱟ᱾ ᱟᱵᱚ ᱞᱟᱹᱭ ᱫᱟ 5 ᱞᱟᱠᱷ ᱴᱟᱠᱟ ᱟᱢᱮᱢ ᱧᱟᱢ ᱠᱮᱫᱟ᱾ ᱮ ᱢᱟᱨᱟᱢᱵᱟ, ᱟᱡ ᱵᱟᱵᱟ ᱦᱚᱸ ᱵᱟᱭ ᱢᱮᱱ ᱟᱠᱟᱫᱟᱭ ᱠᱤ ᱮᱢᱟ᱾ ᱠᱷᱟᱹᱞᱤ ᱟᱵᱚ ᱥᱮᱱ ᱠᱷᱚᱱ ᱱᱩᱭ ᱫᱚᱵᱚᱱ ᱢᱮᱛᱟᱭ ᱠᱟᱱᱟ᱾ ᱩᱥᱠᱮ ᱵᱟᱫ ᱟᱡ ᱵᱟᱵᱟ ᱱᱟᱜ ᱯᱷᱤᱨ ᱵᱚᱱ ᱠᱩᱞᱤᱭᱟ, ᱵᱷᱟᱭ, ᱯᱟᱥᱮ ᱩᱱᱤ ᱦᱚᱸ ᱢᱮᱱ ᱵᱟᱝ ᱛᱚ ᱪᱮᱫ ᱟᱫᱚ ᱵᱚᱞᱮ ᱩᱱᱤ ᱥᱮᱱ ᱢᱤᱫ ᱥᱮᱱ ᱟᱵᱚ ᱵᱚᱱ ᱢᱮᱱ ᱟᱠᱟᱫᱟ ᱠᱤ ᱢᱟᱱᱮ 5 ᱞᱟᱠᱷ᱾ 5 ᱞᱟᱠᱷ᱾ ᱯᱟᱪᱷᱮ ᱩᱱᱤ ᱪᱮᱫ ᱮ ᱢᱮᱱᱟ? ᱦᱮᱸ, ᱚᱱᱟ ᱦᱚᱸᱛᱚ ᱢᱤᱫᱴᱮᱡ ᱵᱟᱛ ᱠᱟᱱᱟ᱾ ᱢᱟᱱᱮ ᱜᱟᱨᱡᱮᱱ ᱫᱚ ᱵᱟᱭ ᱢᱮᱱ ᱠᱟᱜ 5 ᱞᱟᱠᱷ ᱜᱤᱧ ᱮᱢᱟᱭᱟ᱾ ᱦᱮᱸ᱾ ᱟᱫᱚ ᱵᱟᱭ ᱢᱮᱱᱟ᱾ ᱯᱟᱥᱮ ᱩᱱᱤ ᱜᱟᱨᱡᱮᱱ ᱯᱟᱪᱮ ᱚᱱᱟ 5 ᱞᱟᱠᱷ ᱥᱮ 6 ᱞᱟᱠᱷ ᱤᱧ ᱮᱢᱟᱭᱟ᱾ ᱦᱮᱸ, ᱚᱱᱟ ᱦᱚᱸ ᱚᱱᱟ ᱢᱤᱫᱴᱮᱡ ᱵᱟᱛ ᱠᱟᱱᱟ᱾ 6 ᱞᱟᱠᱷ ᱫᱚ᱾ ᱱᱩᱭ ᱫᱚ ᱵᱟᱭ ᱵᱚᱱ ᱠᱩᱞᱤ ᱠᱟᱫᱟ᱾ ᱦᱮᱱᱟᱜ ᱜᱮᱛᱟ, ᱦᱮᱱᱟᱜ ᱜᱮᱛᱟ ᱵᱚᱱ᱾ ᱩᱱᱤ ᱴᱷᱮᱱ ᱛᱟᱦᱮᱱ ᱜᱮ, ᱤᱧ ᱴᱷᱮᱱ ᱛᱟᱦᱮᱱ ᱜᱮ, ᱵᱟᱯᱟ ᱛᱤᱱᱟᱹᱜ ᱚᱱᱠᱟᱱᱟ᱾ ᱴᱷᱤᱠ, ᱱᱚᱣᱟ ᱫᱚ ᱟᱹᱠᱤᱱ ᱵᱟᱨ ᱦᱚᱲᱟᱜ ᱤᱭᱟᱹ ᱛᱟᱞᱢᱮᱞ ᱠᱟᱱᱟ᱾ ᱢᱮᱛᱟᱢ ᱠᱟᱱᱟ, ᱩᱱᱠᱩ ᱠᱟᱛᱷᱟ ᱫᱚᱢ ᱟᱸᱡᱚᱢᱟ ᱥᱮ? ᱢᱟ, ᱪᱮᱫ ᱮᱢ ᱢᱮᱱᱫᱟ? ᱤᱧ ᱫᱚᱧ ᱢᱮᱱᱫᱟ ᱠᱤ, ᱤᱧ ᱵᱟᱵᱟᱭ ᱢᱮᱱ ᱠᱮᱫᱟ ᱠᱤ, ᱚᱰᱚᱠ ᱠᱟᱛᱮᱧ ᱮᱢᱟᱢᱟ ᱟᱨ ᱵᱮᱱᱟᱣ ᱢᱮ, ᱟᱨ 5 ᱞᱟᱠᱷ ᱤᱧ ᱮᱢᱟᱢᱟ᱾ ᱚᱱᱟ ᱫᱚ ᱩᱱᱤ ᱫᱚ ᱵᱟᱭ ᱢᱮᱱ ᱠᱟᱫᱟ ᱛᱚ᱾ ᱱᱚᱣᱟ 10 ᱦᱚᱲ ᱪᱮᱫ ᱠᱚ ᱨᱚᱲ ᱠᱮᱫᱟ, ᱢᱟᱱᱮ ᱚᱱᱟ ᱡᱤᱱᱤᱥ ᱱᱚᱣᱟ ᱫᱚ ᱟᱞᱮᱭᱟᱜ ᱥᱟᱣᱟᱞ ᱠᱟᱱᱟ᱾ ᱟᱞᱮ ᱫᱚ ᱟᱢ ᱵᱟᱵᱟ ᱦᱚᱸ ᱟᱹᱣᱨᱤ ᱞᱮ ᱠᱩᱞᱤᱭᱮᱭᱟ᱾ ᱟᱞᱮᱭᱟᱜ ᱱᱤᱛᱚᱜ ᱰᱤᱥᱠᱟᱥ ᱮᱫ ᱛᱟᱯᱮᱭᱟᱞᱮ ᱠᱤ 5 ᱞᱟᱠᱷ ᱱᱤᱛᱚᱜ ᱟᱞᱮ ᱢᱚᱬᱮ ᱦᱚᱲ ᱥᱮᱱ ᱠᱷᱚᱱ ᱞᱮ ᱢᱮᱱ ᱦᱚᱪᱚᱭᱮᱫᱟ ᱠᱤ ᱟᱢ ᱫᱚ ᱜᱤᱫᱽᱨᱟᱹ ᱠᱟᱱᱟᱢ ᱛᱚ, ᱜᱤᱫᱽᱨᱟᱹ ᱵᱷᱩᱞᱟᱣ ᱞᱮᱠᱟ ᱵᱤᱥᱠᱩᱴ ᱠᱚ ᱡᱚᱢ ᱵᱟᱲᱟᱭ, ᱱᱟᱹᱭᱦᱟᱹᱨ ᱥᱚᱥᱩᱨᱟᱞ ᱪᱟᱞᱟᱜᱼᱟ, ᱠᱩᱢᱟᱝ ᱜᱤᱫᱟᱹᱨ ᱠᱚ ᱮᱨᱮᱞ ᱢᱮ ᱠᱩᱲᱤ ᱠᱚᱠᱚ ᱛᱟᱦᱮᱸ ᱵᱟᱲᱟᱜᱼᱟ, ᱵᱟᱯᱞᱟ ᱵᱤᱦᱟᱹ ᱠᱚ ᱛᱤᱱᱟᱹᱜ ᱮᱢ ᱦᱟᱛᱟᱲ ᱢᱟ, ᱟᱨ ᱚᱲᱟᱜ ᱵᱟᱱᱟᱣ ᱞᱟᱹᱜᱤᱫ ᱫᱚ ᱵᱟᱵᱟ ᱴᱷᱮᱱ ᱛᱟᱦᱮᱱᱚᱜ᱾ ᱵᱟᱵᱟ ᱴᱷᱮᱱ ᱢᱮᱱᱟᱜ ᱜᱮᱭᱟ᱾ ᱢᱮᱱᱟᱜ ᱜᱮᱭᱟ ᱱᱟᱦᱟᱜ᱾ ᱤᱧ ᱫᱚ ᱵᱟᱹᱧ ᱩᱭᱦᱟᱹᱨ ᱠᱟᱱᱟ, ᱪᱟᱦᱮ ᱪᱮᱫ ᱟᱡ ᱴᱷᱮᱱ ᱢᱮᱱᱟᱜᱼᱟ ᱛᱚ ᱟᱡ ᱜᱮ ᱚᱲᱟᱜ ᱵᱮᱱᱟᱣ ᱢᱟ᱾ ᱛᱚ ᱟᱪᱪᱷᱟ, ᱢᱟᱱᱮ 5 ᱞᱟᱠᱷ ᱛᱮ ᱢᱟᱱᱮ ᱟᱢ ᱫᱚ ᱵᱟᱹᱱᱩᱜ ᱢᱮᱭᱟ? ᱦᱟᱯᱮ, ᱦᱟᱯᱮ, ᱦᱟᱯᱮ᱾ ᱛᱷᱤᱨᱚᱜ ᱢᱮ, ᱪᱟᱦᱮ ᱪᱮᱫ, ᱦᱳᱭ᱾ ᱡᱮᱭᱥᱮ ᱱᱤᱛᱚᱜ ᱟᱢ ᱵᱟᱵᱟ ᱟᱹᱣᱨᱤ ᱞᱮ ᱠᱩᱞᱤᱭᱮᱭᱟ᱾ ᱟᱞᱮ ᱢᱚᱬᱮ ᱦᱚᱲ ᱥᱮᱫ ᱠᱟᱛᱷᱟ ᱱᱚᱣᱟ ᱫᱚᱞᱮ ᱫᱚᱦᱚᱭᱮᱫᱟ᱾ ᱟᱢ ᱞᱮ ᱠᱩᱞᱤ ᱠᱮᱫ ᱢᱮ, ᱩᱥᱠᱮ ᱱᱩᱱᱩ ᱦᱚᱸᱞᱮ ᱠᱩᱞᱤᱭᱮᱭᱟ᱾ ᱛᱚ ᱱᱤᱛᱚᱜ ᱫᱚ ᱡᱮᱭᱥᱮ 5 ᱞᱟᱠᱷ ᱟᱢ ᱵᱟᱵᱟᱭ ᱮᱢᱟᱢᱟ, ᱛᱚ ᱚᱱᱟ ᱫᱚ ᱟᱢ ᱴᱷᱮᱱ ᱛᱟᱦᱮᱱᱟ, ᱟᱫᱚ ᱪᱮᱫ ᱮᱢ ᱪᱤᱠᱟᱹᱭᱟ ᱵᱟᱢ ᱪᱤᱠᱟᱹᱭᱟ ᱚᱱᱟ ᱨᱮᱫᱚ ᱟᱢᱮᱢ ᱵᱟᱲᱟᱭᱟ᱾ ᱚᱱᱟ ᱫᱚ ᱟᱢ ᱫᱚ ᱡᱤᱛᱱᱟ ᱯᱚᱭᱥᱟ ᱟᱢ ᱵᱟᱵᱟ ᱴᱷᱮᱱ ᱢᱮᱱᱟᱜᱼᱟ, ᱚᱱᱟ ᱫᱚ ᱚᱲᱟᱜ ᱫᱩᱣᱟᱹᱨ ᱵᱟᱱᱟᱜᱼᱟ᱾ ᱟᱨ ᱚᱱᱟ ᱥᱟᱨᱮᱡᱚᱜᱼᱟ ᱯᱷᱤᱨ ᱩᱱ ᱫᱚ ᱟᱢᱟᱝ ᱜᱮ᱾ ᱩᱱ ᱫᱚ ᱟᱢᱟᱜ ᱜᱮ ᱱᱟᱜ᱾ ᱮᱠᱫᱚᱢ ᱥᱤᱫᱷᱤ ᱥᱤᱫᱷᱤ ᱠᱟᱛᱷᱟ ᱜᱮ ᱢᱮᱱᱟᱜᱼᱟ᱾ ᱟᱫᱚ ᱢᱟ ᱚᱱᱟ ᱪᱮᱫ ᱮᱢ ᱢᱮᱱᱫᱟ ᱚᱱᱟ ᱜᱮ ᱟᱫᱚ᱾ ᱟᱫᱚ ᱱᱩᱭ ᱢᱟᱭ ᱨᱚᱲ ᱠᱮᱫ᱾ ᱵᱟᱝ, ᱤᱧ ᱫᱚ ᱵᱟᱹᱧ ᱦᱟᱛᱟᱣᱟ᱾ ᱦᱮᱸ? ᱵᱟᱹᱧ ᱦᱟᱛᱟᱣᱟ᱾ ᱪᱮᱫ? ᱵᱟᱹᱧ ᱦᱟᱛᱟᱣᱟ᱾ ᱢᱮᱱ ᱠᱮᱫ ᱟᱢ᱾ ᱵᱟᱢ ᱦᱟᱛᱟᱣᱟ 5 ᱞᱟᱠᱷ? ᱵᱟᱝ᱾ ᱠᱟᱦᱮ ᱠᱤ ᱤᱧ ᱫᱚ ᱢᱮᱛᱟᱜ ᱢᱮ, ᱪᱮᱫ ᱞᱮᱠᱟᱢ ᱢᱮᱱᱟ, ᱵᱚᱭᱦᱟ ᱦᱤᱥᱟᱹᱵ ᱞᱮᱠᱟ ᱚᱱᱮ ᱤᱧ ᱫᱚ ᱚᱱᱟ 5 ᱞᱟᱠᱷ ᱫᱚᱧ ᱧᱟᱢ ᱮᱫᱟ᱾ ᱤᱧᱟᱹᱜ ᱢᱚᱱᱮ ᱛᱤᱧ ᱢᱮᱱ ᱦᱚᱪᱚᱭᱮᱫᱟ᱾ ᱟᱪᱪᱷᱟ᱾ ᱦᱮᱸ, ᱚᱱᱮ ᱤᱱᱟᱹᱜ ᱛᱤᱧ ᱮᱢ ᱦᱟᱛᱟᱲᱟᱢ ᱠᱟᱱᱟ, ᱤᱱᱟᱹᱜ ᱛᱮ ᱟᱢᱟᱜ ᱡᱟᱦᱟᱸ ᱜᱮᱢ ᱪᱤᱠᱟᱹ ᱦᱟᱛᱟᱲᱟ, ᱪᱟᱦᱮ ᱟᱨᱦᱚᱸ ᱛᱟᱦᱮᱱ ᱛᱟᱢ, ᱥᱮ ᱡᱟᱦᱟᱸ ᱜᱮ ᱪᱚᱢ ᱪᱤᱠᱟᱹᱭ᱾ ᱛᱚ ᱟᱢᱟᱜ ᱠᱟᱱᱟ ᱫᱚ ᱟᱢ ᱵᱟᱵᱟ ᱜᱮ 3-4 ᱞᱟᱠᱷ ᱮᱢ ᱮᱢ ᱦᱟᱛᱟᱲᱟᱭᱟ? ᱦᱮᱸ, ᱩᱱᱤ ᱤᱱᱟᱹᱜ ᱜᱟᱱ ᱜᱮ ᱫᱚᱦᱚᱭ ᱢᱮ᱾ ᱟᱪᱪᱷᱟ, ᱩᱱᱤ ᱫᱚ ᱟᱵᱟᱨ ᱠᱟᱹᱴᱤᱡ ᱵᱚᱭᱦᱟ ᱦᱩᱭᱮᱱᱟ? ᱵᱚᱭᱦᱟ ᱫᱚ ᱤᱧ ᱵᱟᱹᱧ ᱢᱮᱱᱫᱟ, ᱠᱟᱦᱮ ᱠᱤ ᱩᱱᱤ ᱫᱚ ᱤᱧ ᱵᱟᱵᱟ ᱠᱟᱱᱟᱭ᱾ ᱦᱮᱸ, ᱵᱚᱭᱦᱟ ᱛᱷᱚᱲᱤ ᱢᱮᱱᱫᱟ, ᱩᱱᱤ ᱟᱡ ᱠᱟᱛᱮ᱾ ᱟᱸᱡᱚᱢ ᱢᱮ ᱵᱮᱴᱟ᱾ ᱛᱚᱵᱮ ᱟᱞᱮ ᱫᱚᱞᱮ ᱪᱟᱞᱟᱜ ᱠᱟᱱᱟ, ᱢᱟ ᱟᱢ ᱵᱟᱵᱟ ᱫᱚ ᱟᱢ ᱛᱮᱜᱮ ᱠᱚᱭᱮᱢ᱾ ᱦᱮᱸ ᱥᱮ? ᱦᱮᱸ᱾